ᱡᱚᱦᱟᱨ ᱥᱟᱱᱛᱟᱲᱤ ᱴᱩᱰᱮ ᱛᱮᱱᱟᱜ ᱢᱤᱫ ᱫᱟᱢᱟᱱ ᱠᱷᱚᱵᱚᱨ ᱛᱮ ᱥᱮᱴᱮᱨ ᱮᱱ ᱜᱮᱭᱟ ᱥᱚᱨᱮᱱ ᱥᱤᱯᱟᱹᱦᱤ᱾ ᱛᱮᱦᱮᱧ ᱫᱟᱢᱟᱱ ᱠᱷᱚᱵᱚᱨ ᱫᱚ ᱠᱟᱱᱟ ᱯᱚᱥᱪᱤᱢ ᱵᱟᱝᱞᱟ ᱯᱚᱱᱚᱛ ᱨᱮᱱᱟᱜ ᱯᱩᱨᱩᱞᱤᱭᱟᱹ ᱡᱮᱞᱟ ᱨᱮᱱᱟᱜ ᱱᱤᱛᱩᱲᱤᱭᱟ, ᱡᱟᱦᱟᱸ ᱨᱮ ᱢᱤᱫ ᱥᱟᱹᱨᱤ ᱫᱷᱚᱨᱚᱢ ᱵᱚᱸᱜᱟ ᱵᱩᱨᱩ, ᱯᱟᱧᱪᱮᱛ ᱵᱩᱨᱩ ᱢᱟᱨᱟᱝ ᱵᱩᱨᱩ ᱥᱟᱹᱨᱤ ᱫᱷᱚᱨᱚᱢ ᱵᱚᱸᱜᱟ ᱵᱩᱨᱩ ᱦᱩᱭ ᱥᱟᱹᱛ ᱮᱱᱟ, ᱡᱟᱦᱟᱸ ᱫᱚ ᱫᱮᱥ ᱫᱤᱥᱚᱢ ᱠᱷᱚᱱ ᱦᱟᱡᱟᱨ ᱦᱟᱡᱟᱨ ᱦᱚᱲ ᱦᱮᱡ ᱠᱟᱛᱮ ᱱᱚᱰᱮ ᱟᱠᱚᱣᱟᱜ ᱢᱚᱱᱮ ᱨᱮᱱᱟᱜ ᱠᱟᱛᱷᱟ ᱥᱮ ᱱᱟᱭ ᱱᱟᱯᱟᱭ ᱥᱟᱥᱚᱱ ᱧᱟᱢ ᱞᱟᱹᱜᱤᱫ ᱜᱮ ᱥᱟᱹᱨᱤ ᱫᱷᱚᱨᱚᱢ ᱛᱷᱟᱱ ᱨᱮ ᱵᱚᱸᱜᱟ ᱵᱩᱨᱩ ᱠᱚ ᱮᱢ ᱠᱮᱫᱟ ᱠᱚ, ᱡᱟᱦᱟᱸ ᱫᱚ ᱦᱟᱡᱟᱨ ᱦᱟᱡᱟᱨ ᱦᱚᱲ ᱠᱚ ᱥᱮᱴᱮᱨ ᱛᱟᱦᱮᱸ ᱠᱟᱱᱟ, ᱡᱟᱦᱟᱸ ᱫᱚ ᱱᱤᱛ ᱵᱚᱱ ᱧᱮᱞᱟᱵᱚᱱ᱾ ᱪᱚᱞᱚ ᱱᱤᱛ᱾ ᱱᱚᱜᱼᱚᱭ ᱛᱮᱦᱮᱧ ᱯᱟᱧᱪᱮᱛ ᱵᱩᱨᱩ ᱢᱟᱨᱟᱝ ᱵᱩᱨᱩ ᱛᱷᱟᱱᱟᱜ ᱵᱚᱸᱜᱟ ᱵᱩᱨᱩ ᱧᱩᱛᱩᱢ ᱛᱮ ᱱᱚᱜᱼᱚᱭ ᱪᱤᱱᱤ ᱞᱟᱹᱰᱩ, ᱢᱤᱴᱷᱟᱹᱭ ᱞᱟᱹᱰᱩ, ᱢᱩᱲᱠᱤ ᱵᱟᱛᱟᱥᱟ, ᱜᱩᱲ ᱛᱟᱵᱮᱱ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ᱾ ᱯᱟᱨᱜᱟᱱᱟ ᱵᱟᱵᱟ ᱠᱚ ᱥᱮᱴᱮᱨ ᱠᱚ ᱛᱟᱦᱮᱸ ᱠᱟᱱᱟ ᱵᱚᱸᱜᱟ ᱵᱩᱨᱩ, ᱯᱟᱧᱪᱮᱛ ᱵᱩᱨᱩ ᱢᱟᱨᱟᱝ ᱵᱩᱨᱩ ᱛᱷᱟᱱ ᱨᱮ ᱵᱚᱸᱜᱟ ᱵᱩᱨᱩ ᱮᱢ ᱠᱚ ᱡᱟᱦᱟᱸᱭ ᱠᱚ ᱥᱮᱴᱮᱨ ᱠᱚ ᱛᱟᱦᱮᱸ ᱠᱟᱱᱟ᱾ ᱪᱚᱞᱚ ᱯᱟᱨᱜᱟᱱᱟ ᱵᱟᱵᱟ ᱠᱚ ᱢᱤᱫ ᱵᱟᱨ ᱥᱮᱴᱮᱨ ᱠᱚ ᱛᱟᱦᱮᱸ ᱠᱟᱱᱟ, ᱪᱮᱫ ᱠᱚ ᱢᱮᱱᱫᱟ ᱚᱱᱟ ᱱᱤᱛ ᱫᱚᱵᱚᱱ ᱟᱸᱡᱚᱢᱟ᱾ ᱯᱟᱧᱪᱮᱛ ᱵᱩᱨᱩ ᱵᱚᱸᱜᱟ ᱛᱷᱟᱱ ᱨᱮ ᱦᱮᱡ ᱠᱟᱛᱮᱫ ᱱᱚᱣᱟ ᱟᱹᱰᱤ ᱢᱟᱨᱟᱝ ᱠᱟᱹᱢᱤ ᱦᱚᱨᱟ ᱱᱚᱰᱮ ᱱᱚᱜᱼᱚᱭ ᱡᱮ ᱦᱩᱭᱩᱜ ᱠᱟᱱ, ᱚᱱᱟ ᱫᱚ ᱟᱹᱰᱤ ᱨᱟᱹᱥᱠᱟᱹ, ᱟᱹᱰᱤ ᱠᱩᱥᱤ ᱵᱩᱡᱷᱟᱹᱜ ᱠᱟᱱᱟ ᱡᱮ ᱟᱵᱚ ᱞᱩᱜᱩᱵᱩᱨᱩ ᱨᱮ ᱟᱵᱚ ᱫᱚ ᱚᱸᱰᱮ ᱥᱟᱨᱱᱟ ᱫᱷᱚᱨᱚᱢ ᱨᱮᱱᱟᱜ ᱠᱚ ᱚᱸᱰᱮ ᱫᱚᱠᱚ ᱩᱪᱷᱟᱹᱱᱮᱫ ᱛᱟᱵᱚᱱᱟ᱾ ᱢᱮᱱᱠᱷᱟᱱ ᱟᱵᱚ ᱡᱮ ᱥᱟᱱᱛᱟᱲ ᱢᱟᱱᱮ ᱜᱮ ᱦᱩᱭᱩᱜ ᱠᱟᱱᱟ, ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱟᱫᱚ ᱱᱚᱰᱮ ᱫᱚ ᱚᱱᱟ ᱥᱟᱹᱨᱤ ᱫᱷᱚᱨᱚᱢ ᱨᱮᱱᱟᱜ ᱵᱚᱸᱜᱟ ᱵᱩᱨᱩ ᱦᱩᱭᱩᱜ ᱠᱟᱱᱟ᱾ ᱥᱟᱹᱨᱤ ᱫᱷᱚᱨᱚᱢ ᱨᱮᱱᱟᱜ ᱱᱚᱰᱮ ᱫᱚ ᱯᱟᱥᱱᱟᱣ ᱥᱮ ᱚᱥᱟᱨ ᱯᱟᱥᱱᱟᱣ ᱦᱩᱭᱩᱜ ᱠᱟᱱᱟ, ᱥᱮ ᱱᱚᱣᱟ ᱱᱤᱛᱚᱜ ᱫᱚ ᱞᱟᱹᱠᱛᱤ ᱟᱠᱟᱱ ᱛᱟᱵᱚᱱᱟ ᱡᱮ ᱢᱟᱱᱮ ᱥᱟᱹᱨᱤ ᱫᱷᱚᱨᱚᱢ ᱠᱳᱰ ᱡᱮᱢᱚᱱ ᱧᱟᱢᱚᱜ ᱢᱟ, ᱯᱚᱥᱪᱤᱢ ᱵᱟᱝᱞᱟ ᱵᱤᱫᱷᱟᱱ ᱥᱚᱵᱷᱟ ᱨᱮ ᱡᱮᱢᱚᱱ ᱱᱚᱣᱟ ᱵᱤᱞ ᱯᱟᱥᱚᱜ ᱢᱟ᱾ ᱚᱱᱟ ᱞᱟᱹᱭᱛᱮ ᱱᱚᱜᱼᱚᱭ ᱡᱮ ᱱᱚᱰᱮ ᱥᱟᱹᱨᱤ ᱫᱷᱚᱨᱚᱢ ᱨᱮᱱᱟᱜ ᱵᱚᱸᱜᱟ ᱵᱩᱨᱩ ᱦᱩᱭᱩᱜ ᱠᱟᱱ ᱫᱚ ᱯᱟᱧᱪᱮᱛ ᱵᱩᱨᱩ ᱨᱮ, ᱱᱚᱣᱟ ᱫᱚ ᱟᱹᱰᱤ ᱟᱹᱰᱤ ᱢᱟᱱᱮ ᱠᱩᱥᱤ, ᱟᱹᱰᱤ ᱥᱟᱨᱦᱟᱣ᱾ ᱱᱚᱰᱮ ᱟᱵᱚᱨᱮᱱ ᱡᱟᱦᱟᱸᱭ ᱠᱚᱠᱚ ᱥᱟᱵ ᱫᱟᱵ ᱟᱠᱟᱫ ᱛᱟᱵᱚᱱᱟ, ᱚᱱᱟ ᱟᱹᱰᱤ ᱟᱹᱰᱤ ᱥᱟᱨᱦᱟᱣ ᱟᱨᱠᱤ᱾ ᱤᱧᱟᱹᱜ ᱫᱚ ᱵᱳᱭᱫᱚᱱᱟᱛᱷ ᱦᱟᱸᱥᱫᱟ, ᱯᱚᱱᱚᱛ ᱡᱚᱜᱚ ᱯᱟᱨᱜᱟᱱᱟ, ᱯᱚᱥᱪᱤᱢ ᱵᱟᱝᱞᱟ᱾ ᱦᱮᱸ, ᱡᱚᱦᱟᱨ ᱜᱮ᱾ ᱡᱚᱦᱟᱨ ᱜᱚᱢᱠᱮ, ᱛᱮᱦᱮᱧ ᱱᱚᱰᱮ ᱯᱟᱧᱪᱮᱛ ᱵᱩᱨᱩ ᱨᱮ ᱦᱮᱡ ᱠᱟᱛᱮ ᱵᱚᱸᱜᱟ ᱵᱩᱨᱩ ᱛᱷᱟᱱ ᱨᱮ, ᱢᱟᱨᱟᱝ ᱵᱩᱨᱩ ᱛᱷᱟᱱ ᱨᱮ ᱦᱮᱡ ᱠᱟᱛᱮ ᱪᱮᱫ ᱞᱮᱠᱟ ᱨᱟᱹᱥᱠᱟᱹᱢ ᱵᱩᱡᱷᱟᱹᱣ ᱛᱟᱵᱚᱱᱟ? ᱡᱚᱦᱟᱨ ᱜᱮ᱾ ᱛᱚ, ᱨᱟᱹᱥᱠᱟᱹ ᱛᱚ ᱟᱹᱰᱤ ᱜᱮ ᱵᱩᱡᱷᱟᱹᱜ ᱠᱟᱱᱟ, ᱢᱮᱱᱠᱷᱟᱱ ᱱᱟᱜᱟᱢ ᱨᱮᱱᱟᱜ ᱠᱟᱛᱷᱟ ᱞᱮᱠᱟᱛᱮ ᱥᱮ ᱥᱮᱨᱮᱧ ᱞᱮᱠᱟᱛᱮ ᱯᱟᱧᱪᱮᱛ ᱵᱩᱨᱩ ᱫᱚ ᱜᱟᱜ ᱜᱟᱵᱟᱱ ᱨᱮᱜᱮ ᱢᱮᱱᱟᱜᱼᱟ᱾ ᱛᱚ, ᱱᱚᱰᱮ ᱯᱷᱮᱰ ᱠᱟᱛᱮ ᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱰᱮ ᱡᱮ ᱱᱚᱜᱼᱚᱭ ᱟᱵᱚ ᱥᱟᱹᱨᱤ ᱫᱷᱚᱨᱚᱢ ᱨᱮᱱᱟᱜ ᱪᱚᱨᱪᱟ ᱦᱩᱭᱩᱜ ᱠᱟᱱᱟ, ᱟᱵᱚ ᱥᱟᱱᱛᱟᱲ ᱠᱚᱣᱟᱜ ᱦᱚᱸ ᱡᱮ ᱢᱤᱫᱴᱟᱝ ᱫᱷᱚᱨᱚᱢ ᱢᱮᱱᱟᱜ ᱟᱠᱟᱫᱟ, ᱟᱨ ᱚᱱᱟ ᱫᱷᱚᱨᱚᱢ ᱱᱤᱛᱚᱜ ᱫᱚ ᱟᱵᱚ ᱱᱚᱣᱟ ᱵᱩᱨᱩ ᱠᱷᱚᱱ ᱟᱛᱳ ᱫᱤᱥᱚᱢ ᱜᱚᱴᱟ ᱜᱮ ᱡᱮ ᱯᱟᱥᱱᱟᱣ ᱞᱟᱹᱠᱛᱤ ᱠᱟᱱᱟ, ᱱᱚᱣᱟ ᱢᱤᱫᱴᱟᱝ ᱵᱩᱡᱷᱟᱹᱜ ᱠᱟᱱᱟ᱾ ᱟᱨ ᱛᱤᱱᱟᱹᱜ ᱜᱮ ᱦᱚᱲ ᱠᱚ ᱦᱤᱡᱩᱜ ᱛᱟᱵᱚᱱᱟ ᱥᱮ ᱦᱚᱲᱟᱜ ᱦᱤᱡᱩᱜ ᱥᱮᱱᱚᱜ ᱨᱮᱱᱟᱜ ᱢᱤᱫᱴᱟᱝ ᱯᱨᱚᱪᱟᱨ ᱛᱤᱱᱟᱹᱜ ᱜᱮ ᱦᱩᱭᱩᱜᱼᱟ, ᱩᱱᱟᱹᱜ ᱜᱮ ᱟᱵᱚ ᱵᱷᱤᱛᱨᱤ ᱨᱮ ᱫᱷᱚᱨᱚᱢ ᱪᱮᱛᱚᱱᱟ ᱦᱚᱸᱵᱚᱱ ᱥᱟᱸᱜᱮ ᱫᱟᱲᱮᱭᱟᱜᱼᱟ᱾ ᱟᱨ ᱱᱚᱣᱟ ᱠᱚ ᱡᱟᱦᱟᱸᱭ ᱠᱚ ᱟᱭᱳᱡᱚᱱᱮᱫ ᱛᱟᱵᱚᱱᱟ, ᱱᱩᱠᱩ ᱞᱟᱹᱜᱤᱫ ᱦᱚᱸ ᱟᱹᱰᱤ ᱥᱟᱨᱦᱟᱣ ᱛᱟᱦᱮᱱ ᱠᱟᱱᱟ ᱡᱮ ᱱᱩᱠᱩ ᱱᱚᱣᱟ ᱠᱚ ᱥᱟᱹᱦᱤ ᱡᱩᱦᱤᱭᱮᱫᱟ᱾ ᱱᱚᱝᱠᱟ ᱜᱮ ᱟᱨᱚ ᱢᱚᱡᱽ ᱛᱮ ᱪᱤᱠᱟᱹᱛᱮ ᱱᱚᱣᱟ ᱠᱚ ᱵᱚᱸᱜᱟ ᱵᱩᱨᱩ ᱯᱟᱥᱱᱟᱜᱼᱟ, ᱦᱩᱭᱩᱜᱼᱟ, ᱱᱚᱣᱟ ᱠᱚ ᱟᱨ ᱠᱚ ᱛᱚᱫᱵᱤᱞ ᱛᱟᱵᱚᱱ ᱢᱟ, ᱱᱤᱭᱟᱹ ᱟᱥᱟᱧ ᱫᱚᱦᱚᱭᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱚᱨᱚᱯ ᱠᱷᱚᱱ᱾ ᱟᱨ ᱤᱧ ᱫᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱛᱟᱹᱨᱤ ᱨᱮᱱ ᱫᱤᱥᱚᱢ ᱡᱚᱜᱚ ᱯᱟᱨᱜᱟᱱᱟ᱾ ᱡᱚᱦᱟᱨ ᱜᱮ᱾ ᱡᱚᱦᱟᱨ ᱜᱮ, ᱤᱧ ᱫᱚ ᱥᱩᱥᱩᱱᱤ ᱵᱩᱨᱩ ᱠᱷᱚᱱ ᱤᱧ ᱦᱤᱡᱩᱜ ᱠᱟᱹᱱᱟᱹᱧ᱾ ᱥᱩᱥᱩᱱᱤ ᱵᱩᱨᱩ ᱵᱟᱸᱠᱩᱲᱟ ᱡᱮᱞᱟ ᱨᱮ ᱡᱟᱦᱟᱸ ᱢᱮᱱᱟᱜ, ᱚᱸᱰᱮ ᱠᱷᱚᱱ, ᱟᱛᱳ ᱫᱚ ᱨᱟᱢᱱᱟᱛᱷᱯᱩᱨ᱾ ᱟᱪᱪᱷᱟ, ᱱᱤᱭᱟᱹ ᱵᱚᱸᱜᱟ ᱵᱩᱨᱩ ᱤᱫᱤ ᱠᱟᱛᱮ ᱢᱤᱫ ᱵᱟᱨ ᱠᱟᱛᱷᱟ ᱡᱩᱫᱤ ᱢᱮᱱ ᱛᱟᱵᱚᱱ ᱠᱷᱟᱱ᱾ ᱱᱚᱣᱟ ᱵᱚᱸᱜᱟ ᱵᱩᱨᱩ ᱤᱫᱤ ᱠᱟᱛᱮ ᱫᱚ ᱤᱧ ᱫᱚ ᱟᱹᱰᱤ ᱜᱚᱨᱚᱵᱽ ᱟᱨ ᱟᱹᱰᱤ ᱨᱟᱹᱥᱠᱟᱹᱧ ᱵᱩᱡᱽ ᱮᱫᱟ᱾ ᱱᱚᱜᱼᱚᱭ ᱡᱮ ᱟᱵᱚ ᱥᱟᱹᱨᱤ ᱫᱷᱚᱨᱚᱢ ᱵᱟᱭᱥᱤ ᱥᱮ ᱢᱟᱨᱟᱝ ᱵᱩᱨᱩ ᱥᱮ ᱱᱚᱜᱼᱚᱭ ᱡᱮ ᱱᱚᱰᱮ ᱯᱟᱧᱪᱮᱛ ᱵᱩᱨᱩ ᱨᱮ ᱵᱚᱸᱜᱟ ᱵᱩᱨᱩ ᱦᱩᱭᱩᱜ ᱠᱟᱱᱟ, ᱱᱚᱣᱟ ᱦᱚᱛᱮᱡ ᱛᱮ ᱟᱹᱰᱤ ᱜᱮ ᱜᱚᱨᱚᱵᱽ᱾ ᱥᱟᱱᱟᱢ ᱥᱟᱱᱛᱟᱲ ᱠᱚ ᱥᱮ ᱟᱹᱫᱤᱵᱟᱹᱥᱤ ᱠᱚ ᱟᱵᱚ ᱱᱚᱰᱮ ᱵᱚᱱ ᱦᱤᱡᱩᱜ ᱟᱵᱚᱱ, ᱫᱮᱵᱟ ᱥᱮᱵᱟᱭᱟᱵᱚᱱ᱾ ᱟᱨ ᱵᱤᱥᱮᱥ ᱠᱚᱨᱮ ᱟᱞᱮ ᱚᱸᱰᱮ ᱥᱩᱥᱩᱱᱤ ᱵᱩᱨᱩ ᱡᱟᱦᱟᱸ ᱢᱟᱨᱟᱝ ᱵᱩᱨᱩ ᱠᱚᱢᱤᱴᱤ ᱢᱮᱱᱟᱜᱼᱟ, ᱢᱟᱨᱟᱝ ᱵᱩᱨᱩ ᱚᱸᱰᱮ ᱡᱟᱜᱟᱣ ᱵᱚᱸᱜᱟ ᱢᱮᱱᱟᱭᱟ, ᱚᱱᱟ ᱢᱟᱨᱟᱝ ᱵᱩᱨᱩ ᱡᱟᱜᱟᱣ ᱨᱮᱱ ᱦᱚᱸ, ᱚᱱᱟ ᱠᱚᱢᱤᱴᱤ ᱨᱮᱱ ᱦᱚᱸ ᱤᱧ ᱫᱚ ᱢᱩᱞ ᱩᱫᱽᱫᱳᱠᱛᱟ ᱠᱟᱹᱱᱟᱹᱧ᱾ ᱚᱱᱟ ᱦᱚᱛᱮᱡ ᱛᱮ ᱟᱨᱚ ᱜᱚᱨᱚᱵᱤᱧ ᱵᱩᱡᱽ ᱮᱫᱟ ᱡᱮ ᱤᱧ ᱱᱚᱰᱮ ᱛᱮᱦᱮᱧ ᱱᱚᱰᱮ ᱥᱮᱴᱮᱨ ᱟᱠᱟᱱᱟᱹᱧ᱾ ᱚᱱᱟ ᱥᱟᱶ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱥᱚᱫᱚᱨ ᱛᱚᱞᱟᱴ ᱯᱟᱨᱜᱟᱱᱟ ᱵᱟᱵᱟ ᱠᱟᱹᱱᱟᱹᱧ᱾ ᱚᱱᱟ ᱦᱚᱛᱮᱡ ᱛᱮ ᱤᱧ ᱜᱚᱨᱚᱵᱤᱧ ᱵᱩᱡᱽ ᱮᱫᱟ᱾ ᱱᱚᱜᱼᱚᱭ ᱡᱮ ᱱᱚᱰᱮ ᱫᱤᱥᱚᱢ ᱦᱚᱲ ᱟᱵᱚ ᱱᱚᱰᱮ ᱵᱚᱱ ᱡᱟᱣᱨᱟ ᱟᱠᱟᱱᱟ, ᱢᱟᱨᱟᱝ ᱵᱩᱨᱩᱭ ᱡᱟᱣᱨᱟᱭᱮᱫ ᱵᱚᱱᱟ, ᱱᱚᱣᱟ ᱡᱟᱣᱨᱟ ᱜᱮ ᱦᱩᱭᱩᱜ ᱠᱟᱱᱟ ᱟᱵᱚ ᱫᱚ ᱢᱩᱞ ᱞᱚᱠᱠᱷᱚ ᱩᱫᱽᱫᱮᱥᱥᱚ᱾ ᱟᱨ ᱢᱟᱨᱟᱝ ᱵᱩᱨᱩ ᱟᱵᱚᱭ ᱡᱟᱣᱨᱟ ᱵᱚᱱ ᱜᱮᱭᱟ, ᱢᱟᱨᱟᱝ ᱵᱩᱨᱩ ᱢᱤᱫ ᱛᱮᱭ ᱫᱚᱦᱚ ᱵᱚᱱᱟ, ᱛᱷᱩᱢ ᱫᱟᱲᱮᱭ ᱮᱢᱟ ᱵᱚᱱᱟ, ᱱᱚᱣᱟ ᱤᱧᱟᱹᱜ ᱯᱟᱹᱛᱭᱟᱹᱣ ᱢᱮᱱᱟᱜ ᱛᱤᱧᱟᱹ᱾ ᱦᱮᱸ, ᱡᱚᱦᱟᱨ ᱜᱮ, ᱡᱚᱦᱟᱨ ᱜᱮ᱾ ᱤᱧ ᱫᱚ ᱦᱩᱜᱽᱞᱤ ᱡᱮᱞᱟ ᱨᱮᱱᱟᱜ ᱠᱷᱚᱱᱰᱟᱱ ᱠᱷᱚᱱ᱾ ᱪᱟᱞᱟᱣᱮᱱ ᱥᱮᱨᱢᱟᱧ ᱦᱮᱡᱼᱟ, ᱱᱤᱭᱟᱹ ᱫᱷᱟᱣ ᱤᱧ ᱦᱮᱡ ᱟᱠᱟᱱᱟ᱾ ᱵᱩᱨᱩ ᱵᱚᱸᱜᱟ ᱵᱩᱨᱩ ᱫᱚ ᱟᱫᱚ ᱱᱮᱜᱼᱮ ᱱᱟᱣᱟ ᱜᱮ ᱠᱤᱪᱷᱩ ᱫᱤᱱ ᱫᱷᱚᱨᱮ ᱦᱩᱭᱩᱜ ᱠᱟᱱᱟ ᱛᱚ, ᱪᱮ ᱮᱠᱷᱚᱱ ᱦᱚᱲ ᱡᱟᱨ ᱡᱚᱱᱱᱚ ᱠᱚ ᱠᱚᱢ ᱜᱮᱭᱟ᱾ ᱛᱚ ᱱᱚᱰᱮᱱᱟᱜ ᱵᱷᱟᱜᱮ ᱵᱚᱸᱜᱟ ᱵᱩᱨᱩ ᱡᱟᱦᱟᱸ ᱴᱷᱟᱶ ᱦᱚᱸ ᱟᱹᱰᱤ ᱱᱟᱯᱟᱭ ᱠᱟᱱᱟ, ᱟᱨ ᱱᱚᱰᱮᱱᱟᱜ ᱡᱟᱦᱟᱸ ᱥᱤᱥᱴᱮᱢ ᱠᱚ ᱧᱮᱞᱚᱜ ᱠᱟᱱᱟ ᱟᱵᱚᱣᱟᱜ, ᱚᱱᱟ ᱦᱚᱸ ᱟᱹᱰᱤ ᱱᱟᱯᱟᱭ ᱛᱮ ᱵᱚᱸᱜᱟ ᱵᱩᱨᱩ ᱠᱚ ᱦᱩᱭᱩᱜ ᱠᱟᱱᱟ᱾ ᱚᱱᱟᱜᱮ ᱟᱹᱰᱤ ᱨᱟᱹᱥᱠᱟᱹ ᱨᱮᱭᱟᱜ ᱠᱟᱛᱷᱟ ᱫᱚ᱾ ᱟᱨ ᱟᱵᱚ ᱦᱚᱲ ᱦᱚᱸ ᱫᱤᱱ ᱫᱤᱱ ᱛᱮᱠᱚ ᱥᱟᱸᱜᱮ ᱞᱮᱱᱠᱷᱟᱱ ᱟᱨᱚ ᱡᱟᱛᱮ ᱵᱷᱟᱜᱮ ᱦᱩᱭᱩᱜᱼᱟ, ᱚᱱᱟ ᱨᱮᱱᱟᱜ ᱢᱤᱫᱴᱟᱝ ᱵᱮᱵᱚᱥᱛᱷᱟ ᱟᱵᱚ ᱯᱟᱦᱴᱟ ᱠᱷᱚᱱ ᱦᱟᱛᱟᱣ ᱫᱚᱨᱠᱟᱨ ᱠᱟᱱᱟ᱾ ᱚᱱᱠᱟ ᱞᱮᱠᱟᱛᱮ ᱠᱚᱢᱤᱴᱤ ᱠᱚ ᱩᱭᱦᱟᱹᱨ ᱞᱮᱠᱷᱟᱱ ᱱᱟᱯᱟᱭᱚᱜᱼᱟ, ᱱᱤᱭᱟᱹᱜᱤᱧ ᱢᱚᱱᱮᱭᱟ ᱤᱧ ᱫᱚ᱾ ᱤᱧᱟᱹᱜ ᱨᱟᱢᱪᱚᱸᱫᱽᱨᱚ ᱢᱩᱨᱢᱩ ᱧᱩᱛᱩᱢ ᱠᱟᱹᱱᱟᱹᱧ᱾ ᱦᱮᱸ᱾ ᱫᱤᱫᱤ, ᱡᱚᱦᱟᱨ ᱜᱮ, ᱚᱠᱟ ᱠᱷᱚᱱᱟᱜ ᱦᱤᱡᱩᱜ ᱠᱟᱱ ᱛᱟᱵᱚᱱᱟ? ᱡᱚᱦᱟᱨ ᱜᱮ, ᱤᱧ ᱫᱚ ᱵᱟᱨᱟᱵᱚᱱᱤ ᱠᱷᱚᱱ ᱦᱤᱡᱩᱜ ᱠᱟᱱᱟ, ᱵᱟᱨᱟᱵᱚᱱᱤ ᱨᱮᱱ ᱡᱚᱭᱮᱱᱴ ᱵᱤᱰᱤᱳ ᱠᱟᱹᱱᱟᱹᱧ᱾ ᱟᱪᱪᱷᱟ, ᱱᱚᱰᱮ ᱡᱟᱣ ᱥᱮᱨᱢᱟ ᱜᱮᱢ ᱦᱤᱡᱩᱜ ᱛᱟᱵᱚᱱ ᱜᱮᱭᱟ? ᱟᱨ ᱱᱤᱭᱟᱹ ᱫᱚ ᱯᱨᱚᱛᱷᱚᱢ ᱫᱷᱟᱣ ᱤᱧ ᱦᱤᱡᱩᱜ ᱠᱟᱱᱟ᱾ ᱟᱪᱪᱷᱟ, ᱱᱚᱰᱮ ᱠᱟᱛᱮ ᱚᱠᱟ ᱞᱮᱠᱟ ᱨᱟᱹᱥᱠᱟᱹ ᱵᱩᱡᱷᱟᱹᱜ ᱛᱟᱵᱚᱱᱟ? ᱟᱹᱰᱤ ᱨᱟᱹᱥᱠᱟᱹ ᱜᱤᱧ ᱟᱹᱭᱠᱟᱹᱣ ᱮᱫᱟ᱾ ᱯᱨᱚᱛᱷᱚᱢ ᱵᱟᱨᱤᱧ ᱦᱮᱡ ᱮᱱᱟ ᱯᱚᱧᱪᱟᱭᱮᱛ ᱤᱭᱟᱹ ᱨᱮ ᱱᱚᱰᱮ, ᱯᱟᱦᱟᱲ ᱵᱩᱨᱩ ᱨᱮ ᱟᱹᱰᱤ ᱢᱚᱡᱽ ᱠᱚ ᱡᱚᱛᱚ ᱠᱚ ᱯᱩᱡᱟᱹᱭᱮᱫ ᱛᱟᱵᱚᱱᱟ ᱟᱵᱚ ᱵᱚᱭᱦᱟ ᱢᱤᱥᱨᱟ ᱠᱚ᱾ ᱱᱚᱰᱮ ᱦᱮᱡ ᱠᱟᱛᱮ ᱟᱹᱰᱤ ᱢᱚᱡᱽ ᱜᱤᱧ ᱟᱹᱭᱠᱟᱹᱣ ᱠᱮᱫᱟ᱾ ᱟᱨ ᱢᱟᱹᱡᱷᱤ ᱦᱟᱲᱟᱢ ᱠᱚᱠᱚ ᱦᱮᱱᱟᱜ ᱠᱚᱣᱟ ᱠᱚ, ᱱᱤᱛᱚᱜ ᱠᱚ ᱯᱩᱡᱟᱹᱭᱮᱫᱟ, ᱧᱮᱞ ᱫᱟᱲᱮᱭᱟᱜ ᱯᱮ ᱛᱤᱱᱟᱹᱜ ᱪᱮᱦᱨᱟ ᱠᱚ ᱯᱩᱡᱟᱹᱭᱮᱫᱟ᱾ ᱟᱨ ᱡᱚᱛᱚ ᱠᱚ ᱞᱟᱭᱤᱱ ᱟᱠᱟᱱᱟ ᱱᱚᱰᱮ ᱯᱩᱡᱟᱹ ᱮᱢ ᱞᱟᱹᱜᱤᱫ, ᱵᱚᱪᱷᱚᱨ ᱨᱮᱱᱟᱜ ᱢᱤᱫᱴᱮᱱ ᱯᱩᱡᱟᱹ ᱛᱟᱵᱚᱱ᱾ ᱛᱚ ᱤᱧ ᱫᱚ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ᱾ ᱤᱧ ᱫᱚ ᱦᱤᱡᱩᱜ ᱠᱟᱱᱟᱞᱤᱧ ᱠᱟᱹᱥᱤᱭᱟᱹ ᱠᱷᱚᱱ, ᱨᱟᱭᱯᱩᱨ, ᱵᱟᱸᱠᱩᱲᱟ᱾ ᱵᱟᱝᱟ, ᱱᱮᱜᱼᱮ ᱯᱳᱭᱞᱳ ᱞᱤᱧ ᱦᱤᱡᱩᱜ ᱠᱟᱱᱟ᱾ ᱟᱫᱚ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱫᱟ᱾ ᱯᱳᱭᱞᱳ ᱫᱚᱞᱤᱧ ᱢᱚᱱᱮᱭᱮᱫ ᱛᱟᱦᱮᱸᱫ ᱡᱮ ᱱᱚᱣᱟ ᱵᱩᱨᱩ ᱫᱚ ᱵᱟᱹᱞᱤᱧ ᱧᱮᱞ ᱧᱟᱢᱮᱫ ᱛᱟᱦᱮᱸᱫ ᱡᱮ ᱚᱠᱟ ᱴᱷᱮᱱ ᱯᱟᱧᱪᱮᱛ ᱵᱩᱨᱩ᱾ ᱟᱫᱚ ᱦᱮᱡ ᱠᱟᱛᱮ ᱞᱤᱧ ᱧᱮᱞ ᱠᱮᱫ ᱠᱷᱟᱱ ᱟᱫᱚ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱫᱟ᱾ ᱟᱵᱚ ᱫᱚ ᱥᱟᱹᱨᱤ ᱫᱷᱚᱨᱚᱢ ᱛᱮᱵᱚᱱ ᱛᱟᱲᱟᱢ ᱟᱠᱟᱫᱟ, ᱯᱟᱹᱦᱤᱞ ᱠᱷᱚᱱ ᱜᱮ ᱥᱟᱹᱨᱤ ᱫᱷᱚᱨᱚᱢ ᱛᱮᱵᱚᱱ ᱛᱟᱲᱟᱢ ᱟᱠᱟᱫᱟ, ᱱᱤᱛ ᱦᱚᱸᱵᱚᱱ ᱛᱟᱲᱟᱢ ᱟᱠᱟᱫ ᱜᱮᱭᱟ᱾ ᱟᱨ ᱦᱟᱯᱮᱱ ᱫᱤᱱ ᱨᱮᱦᱚᱸ ᱟᱵᱚᱨᱮᱱ ᱟᱭᱳ ᱦᱚᱲ ᱠᱚ ᱥᱮ ᱜᱤᱫᱟᱹᱨ ᱯᱤᱫᱟᱹᱨ ᱠᱚ, ᱯᱚ ᱯᱚᱝᱲᱟ ᱠᱚ ᱡᱷᱚᱛᱚ ᱜᱮ ᱱᱚᱣᱟ ᱥᱟᱹᱨᱤ ᱫᱷᱚᱨᱚᱢ ᱛᱮᱜᱮ ᱵᱚᱱ ᱛᱟᱲᱟᱢ ᱤᱫᱤᱭᱟ᱾ ᱱᱚᱣᱟ ᱜᱮ ᱟᱵᱚᱣᱟᱜ ᱰᱟᱦᱟᱨ ᱠᱟᱱᱟ, ᱱᱚᱣᱟ ᱛᱮᱜᱮ ᱟᱵᱚᱣᱟᱜ ᱡᱤᱣᱤ ᱠᱚ, ᱥᱟᱱᱟᱢ ᱜᱮ ᱦᱚᱲᱢᱚ ᱠᱚ ᱵᱷᱟᱜᱮ ᱜᱮ ᱛᱟᱦᱮᱱ ᱛᱟᱵᱚᱱᱟ᱾ ᱟᱨ ᱱᱚᱜᱼᱚᱭ ᱢᱟᱨᱟᱝ ᱵᱩᱨᱩ, ᱡᱟᱦᱮᱨ ᱟᱭᱳ ᱱᱚᱰᱮ ᱠᱤᱱ ᱟᱹᱜᱩ ᱟᱠᱟᱫ ᱵᱚᱱᱟ, ᱱᱚᱣᱟ ᱟᱹᱰᱤ ᱨᱟᱹᱥᱠᱟᱹ ᱨᱮᱱᱟᱜ ᱠᱟᱛᱷᱟ᱾ ᱡᱟᱦᱟᱸ ᱢᱟᱱᱮ ᱪᱮᱫ ᱤᱧ ᱞᱟᱹᱭᱟ, ᱵᱚᱸᱜᱟ ᱵᱩᱨᱩ ᱠᱚᱫᱚ ᱵᱟᱭ ᱦᱚᱦᱚᱣᱟᱢ ᱠᱷᱟᱱ ᱵᱟᱢ ᱦᱮᱡ ᱫᱟᱲᱮᱭᱟᱜᱼᱟ᱾ ᱥᱟᱹᱨᱤᱜᱮ ᱮᱠᱫᱚᱢ ᱵᱚᱸᱜᱟ ᱵᱩᱨᱩ ᱠᱚ ᱦᱚᱦᱚ ᱟᱠᱟᱫ ᱞᱮᱭᱟ ᱱᱚᱜᱼᱚᱭ ᱛᱮᱦᱮᱧ ᱢᱟᱨᱟᱝ ᱵᱩᱨᱩ ᱡᱟᱦᱮᱨ ᱟᱭᱳ᱾ ᱚᱱᱟ ᱛᱮᱜᱮ ᱡᱟᱹᱱᱤᱡ ᱤᱧ ᱫᱚ ᱵᱟᱝ ᱦᱤᱡᱩᱜ ᱦᱚᱲ ᱦᱮᱡ ᱮᱱ ᱜᱤᱭᱟᱹᱧ᱾ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱤᱧ ᱫᱚ ᱠᱚᱱᱚᱠ ᱦᱮᱢᱵᱨᱚᱢ ᱥᱚᱨᱮᱱ, ᱫᱤᱥᱚᱢ ᱡᱚᱜᱚ ᱯᱟᱨᱜᱟᱱᱟ ᱨᱤᱱᱤᱡ ᱤᱭᱟᱹ ᱠᱟᱹᱱᱟᱹᱧ, ᱯᱟᱨᱜᱟᱱᱟ ᱟᱭᱳ ᱚᱲᱟᱜ᱾ ᱠᱷᱚᱱᱱᱟᱱ ᱦᱩᱜᱽᱞᱤ ᱡᱮᱞᱟ ᱠᱷᱚᱱᱟᱜ ᱞᱮ ᱦᱮᱡ ᱟᱠᱟᱱᱟ᱾ ᱦᱮᱡ ᱟᱠᱟᱱᱟᱞᱮ, ᱛᱤᱱᱟᱹᱜ ᱜᱟᱱ ᱞᱮ ᱦᱩᱭᱩᱜᱼᱟ? ᱦᱮᱸ, ᱮᱢ ᱛᱮ ᱪᱟᱞᱟᱜ ᱠᱟᱱᱟᱞᱮ᱾ ᱟᱹᱣᱨᱤ ᱞᱮ ᱮᱢᱟ᱾ ᱦᱮᱸ, ᱤᱧ ᱦᱮᱡ ᱟᱠᱟᱱᱟ᱾ ᱧᱩᱛᱩᱢ ᱫᱚ ᱢᱟᱭᱱᱟ ᱢᱟᱱᱰᱤ᱾ ᱠᱳᱪᱵᱮᱞ᱾ ᱯᱨᱚᱛᱤ ᱥᱮᱨᱢᱟ ᱜᱮᱯᱮ ᱦᱤᱡᱩᱜ ᱜᱮᱭᱟ? ᱦᱮᱸ᱾ ᱪᱚᱴ ᱵᱚᱸᱜᱟ ᱵᱩᱨᱩ ᱮᱢ ᱠᱟᱛᱮ ᱪᱮᱠᱟ ᱨᱟᱹᱥᱠᱟᱹ ᱵᱩᱡᱷᱟᱹᱣ ᱜᱮᱭᱟ ᱯᱮ? ᱦᱮᱸ, ᱢᱚᱡᱽ ᱜᱮ ᱨᱟᱹᱥᱠᱟᱹ ᱜᱮ ᱵᱩᱡᱷᱟᱹᱜᱼᱟ᱾ ᱟᱪᱪᱷᱟ, ᱱᱩᱭ ᱢᱟᱹᱭ ᱥᱮ ᱵᱟᱹᱵᱩ ᱮᱢ ᱠᱟᱫᱮᱭᱟ? ᱵᱟᱹᱵᱩ ᱠᱟᱱᱟᱭ᱾ ᱟᱪᱪᱷᱟ, ᱡᱟᱹᱥᱛᱤ ᱠᱟᱛᱮ ᱞᱟᱭᱤᱱ ᱨᱮ ᱠᱚᱥᱴᱚ ᱵᱟᱝ ᱵᱩᱡᱷᱟᱹᱜ ᱠᱟᱱᱟ? ᱵᱟᱝ᱾ ᱟᱪᱪᱷᱟ, ᱴᱷᱤᱠ ᱜᱮᱭᱟ᱾ ᱠᱚᱥᱴᱚ ᱵᱩᱡᱷᱟᱹᱜᱼᱟ, ᱵᱚᱸᱜᱟ ᱵᱩᱨᱩ ᱱᱤᱭᱟᱹᱛᱮ ᱦᱮᱡ ᱦᱩᱭ ᱠᱟᱱᱟ᱾ ᱟᱪᱪᱷᱟ, ᱴᱷᱤᱠ ᱜᱮᱭᱟ᱾ ᱱᱤᱭᱟᱹ ᱤᱫᱤ ᱠᱟᱛᱮ ᱠᱟᱛᱷᱟ ᱨᱚᱲ ᱞᱟᱜᱟᱜᱼᱟ, ᱡᱟᱦᱟᱸᱭ ᱠᱚ ᱟᱭᱳ ᱦᱚᱲ ᱠᱚ ᱦᱮᱡ ᱠᱟᱱᱟ, ᱢᱟᱹᱭ ᱠᱚ ᱥᱮ ᱵᱟᱹᱵᱩ ᱠᱚ ᱮᱢ ᱠᱟᱛᱮ, ᱱᱩᱠᱩ ᱞᱟᱹᱜᱤᱫ ᱥᱯᱮᱥᱟᱞ ᱥᱩᱵᱤᱫᱷᱟ ᱪᱷᱟᱲ ᱢᱮᱱᱟᱜᱼᱟ ᱥᱮ ᱵᱟᱝ, ᱱᱤᱭᱟᱹ ᱨᱮ ᱠᱩᱠᱞᱤ ᱞᱮ ᱫᱚᱦᱚᱭᱟ ᱠᱷᱟᱡ ᱪᱮᱫ? ᱢᱚᱢᱚᱛᱟ ᱵᱮᱥᱨᱟ᱾ ᱟᱞᱮ ᱫᱚ ᱥᱤᱦᱞᱤ ᱠᱷᱚᱱᱟᱜ᱾ ᱥᱤᱦᱞᱤ ᱠᱷᱚᱱᱟᱜ? ᱦᱮᱸ, ᱱᱚᱰᱮ ᱥᱤᱣᱞᱤᱵᱟᱲᱤ᱾ ᱥᱩᱨ ᱜᱮᱭᱟ ᱥᱮ ᱥᱟᱺᱜᱤᱧ ᱜᱮᱭᱟ? ᱫᱟᱫᱟ ᱦᱤᱡᱩᱜ ᱠᱟᱱᱟ, ᱨᱟᱹᱥᱠᱟᱹ ᱵᱩᱡᱷᱟᱹᱜ ᱠᱟᱱᱟ᱾ ᱟᱪᱪᱷᱟ, ᱟᱪᱪᱷᱟ᱾ ᱧᱩᱛᱩᱢ ᱫᱚ? ᱥᱩᱢᱤᱛᱨᱟ ᱢᱟᱱᱰᱤ᱾ ᱯᱨᱤᱭᱟ ᱦᱟᱸᱥᱫᱟ᱾ ᱚᱠᱟ ᱠᱷᱚᱱ ᱯᱮ ᱦᱮᱡ ᱠᱟᱱᱟ? ᱜᱳᱵᱟᱠ ᱠᱷᱚᱡ᱾ ᱚᱠᱚᱭ ᱚᱠᱚᱭ ᱯᱮ ᱦᱮᱡ ᱠᱟᱱᱟ? ᱤᱧ ᱟᱨ ᱤᱧᱨᱮᱱ ᱜᱟᱛᱮ᱾ ᱟᱪᱪᱷᱟ, ᱟᱪᱪᱷᱟ᱾ ᱪᱮᱫ ᱧᱩᱛᱩᱢ? ᱯᱨᱤᱭᱚᱛᱚᱢᱟ ᱴᱩᱰᱩ᱾ ᱯᱨᱚᱛᱤ ᱥᱮᱨᱢᱟ ᱜᱮᱞᱮ ᱦᱤᱡᱩᱜᱼᱟ᱾ ᱟᱪᱪᱷᱟ, ᱟᱨ ᱱᱮᱥ ᱫᱚ ᱥᱟᱯᱲᱟᱣ ᱠᱟᱛᱮ ᱜᱮᱞᱮ ᱦᱮᱡ ᱟᱠᱟᱱᱟ᱾ ᱟᱪᱪᱷᱟ᱾ 3 ᱵᱚᱪᱷᱚᱨ ᱫᱚ ᱦᱤᱡᱩᱜ ᱠᱟᱱ ᱜᱮᱭᱟᱞᱮ᱾ ᱛᱤᱱ ᱦᱚᱲ ᱯᱮ ᱦᱮᱡ ᱠᱟᱱ ᱛᱟᱵᱚᱱᱟ? ᱟᱞᱮ ᱫᱚ ᱯᱷᱮᱢᱤᱞᱤ ᱜᱮᱞᱮ ᱦᱮᱡ ᱟᱠᱟᱱᱟ᱾ ᱟᱪᱪᱷᱟ, ᱟᱪᱪᱷᱟ, ᱯᱨᱚᱛᱤ ᱥᱮᱨᱢᱟ ᱜᱮᱯᱮ ᱦᱤᱡᱩᱜ ᱠᱟᱱᱟ? ᱦᱮᱸ, ᱯᱨᱚᱛᱤ ᱥᱮᱨᱢᱟ ᱫᱚ ᱪᱮᱥᱴᱟᱭ ᱜᱮᱭᱟᱞᱮ᱾ ᱟᱪᱪᱷᱟ᱾ ᱟᱫᱚ ᱜᱤᱫᱽᱨᱟᱹ ᱠᱚ ᱢᱮᱱᱟᱜ ᱠᱚ ᱛᱟᱞᱮᱭᱟ, ᱟᱪᱪᱷᱟ, ᱟᱪᱪᱷᱟ᱾ ᱞᱟᱹᱴᱩ ᱦᱚᱲ ᱜᱩᱨᱩᱡᱚᱱ ᱵᱟᱵᱟ ᱛᱟᱠᱚ ᱫᱚᱠᱚ ᱦᱤᱡᱩᱜ ᱜᱮᱭᱟ᱾ ᱟᱪᱪᱷᱟ, ᱟᱪᱪᱷᱟ᱾ ᱟᱞᱮ ᱫᱚ ᱵᱟᱝᱞᱮ ᱦᱮᱡ ᱫᱟᱲᱮᱭᱟᱜ ᱜᱮᱭᱟ᱾ ᱟᱫᱚ ᱱᱮᱥ ᱫᱚᱞᱮ ᱥᱟᱯᱲᱟᱣ ᱟᱠᱟᱱᱟ, ᱪᱮᱥᱴᱟ ᱠᱟᱫᱟᱞᱮ, ᱟᱪᱪᱷᱟ, ᱟᱨ ᱞᱮ ᱦᱮᱡ ᱟᱠᱟᱱᱟ᱾ ᱥᱟᱢᱚᱞᱤ ᱠᱤᱥᱠᱩ᱾ ᱟᱪᱪᱷᱟ᱾ ᱥᱟᱛᱩᱲᱤ᱾ ᱥᱟᱛᱩᱲᱤ᱾ ᱛᱤᱱ ᱦᱚᱲ? ᱢᱟᱱᱮ ᱵᱷᱟᱹᱞᱤ ᱜᱮ᱾ ᱟᱪᱪᱷᱟ, ᱱᱚᱰᱮ ᱵᱟᱹᱵᱩ ᱦᱮᱢ ᱠᱟᱛᱮᱢ ᱛᱤᱸᱜᱩ ᱠᱟᱱᱟ, ᱚᱥᱩᱵᱤᱫᱷᱟ ᱵᱟᱝ ᱦᱩᱭᱩᱜ ᱠᱟᱱᱟ? ᱵᱟᱵᱟ᱾ ᱟᱪᱪᱷᱟ, ᱴᱷᱤᱠ ᱜᱮᱭᱟ᱾ ᱧᱩᱛᱩᱢ ᱫᱚ? ᱯᱤᱝᱠᱩ ᱢᱟᱱᱰᱤ᱾ ᱟᱪᱪᱷᱟ, ᱴᱷᱤᱠ ᱜᱮᱭᱟ᱾ ᱯᱟᱦᱟᱲᱜᱚᱲᱟ, ᱱᱚᱣᱟ ᱥᱩᱨ ᱨᱮᱜᱮ᱾ ᱥᱩᱨ ᱨᱮᱜᱮ? ᱦᱮᱸ᱾ ᱥᱮ ᱯᱨᱚᱛᱤ ᱥᱮᱨᱢᱟ ᱜᱮᱯᱮ ᱦᱤᱡᱩᱜ ᱜᱮᱭᱟ? ᱦᱮᱸ᱾ ᱟᱨ ᱨᱟᱹᱥᱠᱟᱹ ᱪᱮᱫ ᱞᱮᱠᱟ ᱯᱮ ᱵᱩᱡᱷᱟᱹᱣ ᱜᱮᱭᱟ? ᱨᱟᱹᱥᱠᱟᱹ ᱟᱹᱰᱤ ᱱᱟᱯᱟᱭ, ᱟᱹᱰᱤ ᱪᱮᱦᱨᱟ᱾ ᱟᱪᱪᱷᱟ, ᱪᱮᱫ ᱮᱢ ᱧᱩᱛᱩᱢ ᱞᱟᱹᱭ ᱠᱮᱫᱟ? ᱨᱮᱵᱚᱛᱤ ᱴᱩᱰᱩ᱾ ᱟᱪᱪᱷᱟ, ᱴᱷᱤᱠ᱾ ᱥᱤᱞᱟ, ᱟᱢᱟᱜ ᱧᱩᱛᱩᱢ ᱫᱚ? ᱤᱧ ᱥᱩᱢᱤᱛᱨᱟ ᱦᱮᱢᱵᱨᱚᱢ᱾ ᱚᱠᱟ ᱠᱷᱚᱱ ᱯᱮ ᱦᱤᱡᱩᱜ ᱠᱟᱱᱟ? ᱵᱟᱞᱟᱛᱳᱲ ᱠᱷᱚᱱ᱾ ᱯᱨᱚᱛᱤ ᱥᱮᱨᱢᱟ ᱜᱮᱯᱮ ᱦᱤᱡᱩᱜ ᱜᱮᱭᱟ? ᱦᱮᱸ, ᱵᱟ, ᱱᱤᱭᱟᱹ ᱥᱮᱨᱢᱟ᱾ ᱯᱳᱭᱞᱳ? ᱦᱮᱸ᱾ ᱟᱪᱪᱷᱟ᱾ ᱚᱢᱤᱛᱟ ᱢᱟᱨᱟᱱᱰᱤ᱾ ᱦᱩᱜᱽᱞᱤ ᱠᱷᱚᱱ ᱞᱮ ᱦᱤᱡᱩᱜ ᱠᱟᱱᱟ᱾ 78 ᱡᱚᱱ᱾ 78 ᱡᱚᱱ᱾ ᱪᱮᱫ ᱛᱮᱯᱮ ᱦᱮᱡ ᱠᱟᱱᱟ? ᱵᱟᱥ ᱛᱮᱞᱮ ᱦᱮᱡ ᱟᱠᱟᱱᱟ᱾ ᱵᱟᱥ ᱛᱮᱯᱮ ᱦᱮᱡ ᱟᱠᱟᱱᱟ? ᱟᱵᱟᱨ ᱢᱤᱫᱴᱮᱱ ᱳᱭ ᱴᱟᱴᱟ ᱩᱭᱤᱝᱜᱟᱨ ᱛᱮᱞᱮ ᱦᱮᱡ ᱟᱠᱟᱱᱟ᱾ ᱛᱤᱥ ᱯᱮ ᱩᱰᱩᱠ ᱠᱟᱱ ᱛᱮ? ᱟᱞᱮ ᱞᱮ ᱩᱰᱩᱠ ᱠᱟᱱᱟ 7 ᱛᱟᱹᱨᱤᱠᱷ᱾ 7 ᱛᱟᱹᱨᱤᱠᱷ ᱨᱮ? ᱦᱮᱸ᱾ ᱟᱨ ᱱᱚᱰᱮ ᱦᱮᱡ ᱠᱟᱛᱮ ᱵᱚᱸᱜᱟ ᱵᱩᱨᱩ ᱯᱮ ᱮᱢ ᱠᱮᱫᱟ ᱯᱮ? ᱦᱮᱸ, ᱵᱚᱸᱜᱟ ᱵᱩᱨᱩ ᱞᱮ ᱮᱢ ᱠᱮᱫᱟ᱾ ᱟᱞᱮ 4ᱴᱮ ᱥᱚᱢᱚᱭ ᱞᱮ ᱥᱮᱴᱮᱨ ᱮᱱᱟ, ᱦᱮᱡ ᱠᱟᱛᱮ ᱱᱚᱰᱮ ᱰᱟᱹᱵᱽᱨᱟᱹ ᱵᱟᱲᱟ ᱠᱟᱛᱮ ᱵᱚᱸᱜᱟ ᱵᱩᱨᱩ ᱞᱮ ᱮᱢ ᱠᱮᱫᱟ᱾ ᱱᱚᱜᱼᱚᱭ ᱱᱤᱛᱚᱜ ᱫᱚᱞᱮ ᱟᱫᱚᱞᱮ ᱟᱪᱪᱷᱟ᱾ ᱯᱷᱮᱰᱚᱜ ᱠᱟᱱᱟ ᱞᱟᱛᱟᱨ ᱥᱮᱫ᱾ ᱟᱪᱪᱷᱟ, ᱱᱚᱰᱮ ᱯᱨᱚᱛᱤ ᱥᱮᱨᱢᱟ ᱜᱮ ᱡᱮᱱᱚ ᱦᱤᱡᱩᱜ ᱜᱮᱭᱟ ᱯᱮ? ᱦᱮᱸ, ᱯᱨᱚᱛᱤ ᱥᱮᱨᱢᱟ ᱜᱮᱞᱮ ᱦᱤᱡᱩᱜ ᱜᱮᱭᱟ᱾ ᱪᱮᱫ ᱞᱮᱠᱟ ᱨᱟᱹᱥᱠᱟᱹ ᱯᱮ ᱵᱩᱡᱷᱟᱹᱣ ᱜᱮᱭᱟ? ᱦᱮᱸ, ᱨᱟᱹᱥᱠᱟᱹ ᱢᱟᱱᱮ ᱵᱚᱸᱜᱟ ᱵᱩᱨᱩᱣᱟᱜ ᱨᱟᱹᱥᱠᱟᱹ, ᱵᱚᱸᱜᱟ ᱵᱩᱨᱩ ᱤᱭᱟᱹ ᱠᱟᱛᱮ ᱜᱮ ᱟᱵᱚ ᱫᱚ ᱢᱮᱱᱟᱜ ᱵᱚᱱᱟ᱾ ᱟᱪᱪᱷᱟ᱾ ᱡᱮ ᱵᱚᱸᱜᱟ ᱵᱩᱨᱩ ᱞᱮ ᱮᱢ ᱫᱟᱲᱮᱭᱟᱜᱼᱟ, ᱵᱚᱸᱜᱟ ᱱᱚᱰᱮ ᱵᱚᱸᱜᱟ ᱞᱮ ᱮᱢ ᱫᱟᱲᱮᱭᱟᱜᱼᱟ, ᱱᱚᱣᱟ ᱜᱮ ᱟᱞᱮ ᱫᱚ ᱢᱟᱨᱟᱝ ᱡᱤᱱᱤᱥ ᱠᱟᱱᱟ᱾ ᱟᱪᱪᱷᱟ᱾ ᱢᱟᱱᱮ ᱞᱚᱠᱠᱷᱤ ᱦᱟᱸᱥᱫᱟ᱾ ᱟᱹᱞᱤᱧ ᱫᱚ ᱞᱚᱠᱠᱷᱤ ᱨᱟᱱᱤ ᱦᱮᱢᱵᱨᱚᱢ᱾ ᱤᱧᱟᱹᱜ ᱫᱚ ᱟᱲᱚᱛᱤ ᱢᱩᱨᱢᱩ᱾ ᱟᱹᱞᱤᱧ ᱫᱚ ᱵᱚᱨᱫᱷᱚᱢᱟᱱ ᱠᱷᱚᱱ ᱞᱤᱧ ᱦᱮᱡ ᱠᱟᱱᱟ᱾ ᱟᱪᱪᱷᱟ᱾ ᱯᱨᱚᱛᱤᱢᱟ ᱴᱩᱰᱩ, ᱵᱚᱨᱫᱷᱚᱢᱟᱱ ᱠᱷᱚᱱ ᱞᱤᱧ ᱦᱮᱡ ᱠᱟᱱᱟ᱾ ᱤᱧ ᱫᱚ ᱥᱩᱨᱟᱛᱚᱱ ᱴᱩᱰᱩ, ᱯᱩᱨᱵᱚ ᱵᱚᱨᱫᱷᱚᱢᱟᱱ᱾ ᱯᱩᱨᱵᱚ ᱵᱚᱨᱫᱷᱚᱢᱟᱱ, ᱠᱟᱥᱤᱯᱩᱨ᱾ ᱠᱟᱥᱤᱯᱩᱨ᱾ ᱤᱧ ᱫᱚ ᱢᱚᱫᱷᱩᱠᱩᱱᱰᱟ ᱡᱚᱜᱚᱱᱱᱟᱛᱷᱰᱤ ᱟᱹᱛᱩ ᱠᱷᱚᱱ ᱤᱧ ᱦᱤᱡᱩᱜ ᱠᱟᱱᱟ᱾ ᱵᱟ, ᱱᱮᱥ ᱜᱮ ᱯᱳᱭᱞᱳᱧ ᱦᱮᱡ ᱮᱱᱟ᱾ ᱦᱮᱸ, ᱵᱚᱸᱜᱟ ᱵᱩᱨᱩ ᱯᱩᱡᱟᱹ ᱮᱢ ᱞᱟᱹᱜᱤᱫ ᱜᱮ ᱦᱮᱡ ᱥᱮᱴᱮᱨ ᱦᱩᱭ ᱠᱟᱱᱟ᱾ ᱛᱤᱱ ᱦᱚᱲ ᱯᱮ ᱦᱮᱡ ᱠᱟᱱ ᱛᱟᱵᱚᱱᱟ? ᱦᱮᱡ ᱦᱩᱭ ᱠᱟᱱᱟ, ᱵᱟᱱᱟ ᱦᱚᱲ ᱜᱮ ᱦᱮᱡ ᱦᱩᱭ ᱠᱟᱱᱟ ᱟᱨᱠᱤ, ᱥᱟᱢᱤ ᱥᱛᱨᱤ ᱟᱨᱠᱤ᱾ ᱨᱟᱹᱥᱠᱟᱹ ᱫᱚ ᱥᱟᱱᱛᱟᱲ ᱦᱚᱯᱚᱱᱟᱜ ᱡᱟᱦᱟᱸ ᱠᱟᱱᱟ, ᱚᱱᱟ ᱫᱚ ᱨᱟᱹᱥᱠᱟᱹ ᱜᱮ ᱟᱹᱭᱠᱟᱹᱜ ᱜᱮᱭᱟ, ᱡᱟᱦᱟᱸ ᱠᱟᱱ ᱛᱟᱵᱚᱱᱟ᱾ ᱥᱟᱦᱮᱵᱽᱨᱟᱢ ᱢᱩᱨᱢᱩ᱾ ᱪᱷᱟᱪᱚᱱᱯᱩᱨ᱾ ᱟᱫᱚ ᱱᱚᱰᱮ ᱫᱚ ᱚᱠᱟ ᱵᱟᱠᱷᱨᱟ ᱛᱮᱢ ᱦᱮᱡ ᱠᱟᱱ ᱛᱟᱵᱚᱱᱟ? ᱦᱮᱸ? ᱱᱚᱰᱮ ᱫᱚ ᱪᱮᱫ ᱵᱟᱠᱷᱨᱟ ᱛᱮᱢ ᱦᱮᱡ ᱠᱟᱱ ᱛᱟᱵᱚᱱᱟ? ᱳ, ᱱᱚᱰᱮ ᱚᱱᱮ ᱫᱷᱟᱢ ᱨᱮ ᱯᱩᱡᱟᱹ ᱮᱢᱚᱜ ᱞᱟᱹᱜᱤᱫ ᱛᱮ᱾ ᱟᱪᱪᱷᱟ᱾ ᱟᱨ ᱫᱩᱨᱜᱟᱯᱩᱨ ᱠᱷᱚᱱ ᱞᱮ ᱦᱤᱡᱩᱜ ᱠᱟᱱᱟ᱾ ᱫᱩᱨᱜᱟᱯᱩᱨ? ᱦᱮᱸ᱾ ᱟᱞᱮ ᱦᱮᱡ ᱠᱟᱱ ᱜᱮᱭᱟᱞᱮ ᱟᱢᱫᱟ ᱜᱮ᱾ ᱟᱢᱫᱟ ᱜᱮ? ᱟᱪᱪᱷᱟ, ᱟᱪᱪᱷᱟ᱾ ᱧᱩᱛᱩᱢ ᱫᱚ? ᱢᱚᱢᱚᱛᱟ ᱢᱩᱨᱢᱩ᱾ ᱟᱪᱪᱷᱟ, ᱴᱷᱤᱠ᱾ ᱠᱟᱝᱠᱩᱲ᱾ ᱠᱟᱝᱠᱩᱲ? ᱦᱮᱸ᱾ ᱯᱳᱭᱞᱳ? ᱦᱮᱸ᱾ ᱟᱪᱪᱷᱟ, ᱨᱟᱹᱥᱠᱟᱹᱢ ᱵᱩᱡᱷᱟᱹᱣ ᱫᱟ? ᱦᱮᱸ᱾ ᱞᱟᱹᱴᱷᱤ ᱥᱟᱵ ᱠᱟᱛᱮ? ᱜᱟᱹᱰᱤ ᱥᱟᱵ ᱠᱟᱛᱮ᱾ ᱦᱮᱸ, ᱴᱷᱤᱠ ᱜᱮᱭᱟ᱾ ᱢᱟᱹᱡᱷᱤ ᱨᱟᱢ ᱢᱟᱹᱡᱷᱤ᱾ ᱟᱪᱪᱷᱟ, ᱴᱷᱤᱠ ᱜᱮᱭᱟ᱾ ᱢᱟᱹᱡᱷᱤ ᱨᱟᱢ ᱢᱩᱨᱢᱩ᱾ ᱟᱪᱪᱷᱟ᱾ ᱥᱚᱥᱛᱟ᱾ ᱚᱠᱟ ᱠᱷᱚᱱᱮᱢ ᱦᱮᱡ ᱠᱟᱱᱟ? ᱯᱟᱨᱵᱤᱞᱤᱭᱟ ᱯᱟᱨᱩᱛᱷᱟᱵᱚᱨᱟ᱾ ᱚᱠᱚᱭ ᱠᱚᱯᱮ ᱦᱮᱡ ᱠᱟᱱᱟ? ᱤᱧ ᱡᱚᱛᱚ ᱦᱚᱲ᱾ ᱚᱲᱟᱜ ᱨᱮ ᱡᱚᱛᱚ? ᱢᱚᱡᱽ ᱜᱮ᱾ ᱢᱚᱡᱽ ᱜᱮ? ᱟᱪᱪᱷᱟ, ᱪᱮᱫ ᱛᱟᱢ ᱧᱩᱛᱩᱢ ᱞᱟᱹᱭ ᱠᱮᱫᱟ? ᱥᱤᱵᱟᱝᱥᱩ ᱦᱟᱸᱥᱫᱟ᱾ ᱥᱚᱵᱤᱛᱟ ᱦᱮᱢᱵᱨᱚᱢ᱾ ᱚᱠᱟ ᱠᱷᱚᱱ ᱯᱮ ᱦᱮᱡ ᱠᱟᱱᱟ? ᱟᱡᱚᱫᱤᱭᱟᱹ᱾ ᱟᱡᱚᱫᱤᱭᱟᱹ᱾ 5 ᱵᱚᱪᱷᱚᱨ ᱦᱩᱭ ᱥᱮᱨᱢᱟ ᱠᱷᱚᱱ ᱦᱩᱭ ᱪᱟᱞᱟᱜ ᱠᱟᱱᱟ᱾ ᱱᱚᱰᱮ ᱫᱚ ᱩᱫᱩᱜ ᱫᱤᱥᱟᱹ ᱥᱮ ᱥᱟᱱᱟᱢᱟᱜ ᱵᱚᱸᱜᱟ ᱵᱩᱨᱩ ᱩᱫᱩᱜ ᱫᱤᱥᱟᱹ ᱫᱚ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱱᱤᱭᱟᱹ ᱠᱚᱢᱤᱴᱤ, ᱥᱟᱹᱨᱤ ᱫᱷᱚᱨᱚᱢ ᱠᱚᱢᱤᱴᱤ ᱠᱚ ᱛᱟᱦᱮᱸ ᱠᱟᱱᱟ ᱚᱸᱰᱮ᱾ ᱪᱚᱞᱚ ᱱᱤᱛ ᱫᱚ ᱢᱤᱫ ᱵᱟᱨ ᱠᱟᱛᱷᱟ ᱠᱩᱠᱞᱤ ᱛᱟᱦᱮᱸ ᱠᱟᱱᱟ ᱱᱤᱭᱟᱹ ᱥᱟᱹᱨᱤ ᱫᱷᱚᱨᱚᱢ ᱵᱚᱸᱜᱟ ᱵᱩᱨᱩ ᱥᱮ ᱯᱟᱧᱪᱮᱛ ᱵᱩᱨᱩ ᱢᱟᱨᱟᱝ ᱵᱩᱨᱩ ᱛᱷᱟᱱ ᱨᱮᱱᱟᱜ ᱵᱚᱸᱜᱟ ᱵᱩᱨᱩ ᱤᱫᱤ ᱠᱟᱛᱮ ᱢᱤᱫ ᱵᱟᱨ ᱠᱩᱠᱞᱤ ᱛᱟᱦᱮᱸ ᱠᱟᱱᱟ, ᱪᱮᱫ ᱮ ᱢᱮᱱᱫᱟᱭ ᱚᱱᱟ ᱵᱚᱱ ᱟᱸᱡᱚᱢᱟ᱾ ᱱᱚᱣᱟ ᱫᱚ ᱯᱟᱧᱪᱮᱛ ᱵᱩᱨᱩ ᱨᱮ ᱢᱟᱨᱟᱝ ᱵᱩᱨᱩᱣᱟᱜ ᱛᱷᱟᱱ ᱵᱮᱨᱮᱫ ᱟᱠᱟᱱᱟ᱾ ᱱᱤᱭᱟᱹ ᱫᱚ ᱯᱩᱱ ᱥᱮ ᱢᱚᱬᱮ ᱥᱮᱨᱢᱟ ᱦᱩᱭᱩᱜ ᱠᱟᱱᱟ᱾ ᱟᱫᱚ ᱚᱱᱟ ᱥᱟᱶᱛᱮ ᱯᱟᱧᱪᱮᱛ ᱵᱩᱨᱩ ᱟᱨ ᱢᱟᱨᱟᱝ ᱵᱩᱨᱩᱣᱟᱜ ᱛᱷᱟᱱ ᱨᱮ ᱢᱟᱨᱟᱝ ᱵᱩᱨᱩ ᱟᱨ ᱯᱟᱧᱪᱮᱛ ᱵᱩᱨᱩᱣᱟᱜ ᱵᱚᱸᱜᱟ ᱵᱩᱨᱩ ᱫᱮᱥ ᱛᱟᱞᱟ ᱫᱤᱥᱚᱢ ᱛᱟᱞᱟᱨᱮ ᱦᱩᱭᱩᱜ ᱠᱟᱱᱟ᱾ ᱥᱟᱹᱨᱤ ᱫᱷᱚᱨᱚᱢ ᱟᱹᱨᱤ ᱞᱮᱠᱟᱛᱮ ᱦᱩᱭᱩᱜ ᱠᱟᱱᱟ, ᱟᱵᱚ ᱥᱟᱱᱛᱟᱲ ᱡᱟᱹᱛᱤ ᱟᱹᱨᱤ ᱞᱮᱠᱟᱛᱮ ᱦᱩᱭᱩᱜ ᱠᱟᱱᱟ᱾ ᱚᱱᱟ ᱞᱟᱹᱜᱤᱫ ᱱᱚᱣᱟ ᱛᱮᱦᱮᱧᱟᱜ ᱫᱚ ᱱᱚᱣᱟ ᱫᱤᱱ ᱠᱚ ᱞᱟᱦᱟ ᱠᱷᱚᱱ ᱜᱮ ᱱᱚᱰᱮ ᱩᱯᱮᱞ ᱟᱠᱟᱱᱟᱭ ᱢᱟᱨᱟᱝ ᱵᱩᱨᱩ, ᱱᱚᱰᱮᱱᱟᱜ ᱞᱳᱠᱟᱞ ᱦᱚᱲᱟᱜ ᱥᱟᱹᱦᱤᱡᱩᱦᱤ ᱨᱮ ᱱᱚᱣᱟ ᱠᱟᱹᱢᱤ ᱠᱟᱱᱟ᱾ ᱚᱱᱟ ᱢᱟᱨᱟᱝ ᱵᱩᱨᱩ, ᱯᱟᱧᱪᱮᱛ ᱵᱩᱨᱩᱣᱟᱜ ᱵᱚᱸᱜᱟ ᱵᱩᱨᱩ, ᱢᱟᱨᱟᱝ ᱵᱩᱨᱩ ᱛᱷᱟᱱ ᱨᱮ ᱯᱟᱧᱪᱮᱛ ᱵᱩᱨᱩ ᱵᱚᱸᱜᱟ ᱵᱩᱨᱩ ᱦᱩᱭᱩᱜ ᱠᱟᱱᱟ᱾ ᱦᱮᱸ, ᱱᱚᱣᱟ ᱵᱚᱸᱜᱟ ᱵᱩᱨᱩ ᱨᱮᱫᱚ ᱢᱮᱱᱟᱜ ᱠᱚᱣᱟ ᱡᱚᱛᱚ ᱦᱚᱲ ᱜᱮ, ᱫᱮᱥ ᱫᱤᱥᱩᱣᱟᱹ ᱨᱮᱱ ᱥᱟᱱᱟᱢ ᱦᱚᱲ ᱜᱮ ᱢᱮᱱᱟᱜ ᱠᱚᱣᱟ᱾ ᱢᱩᱞᱚᱛᱚ ᱱᱚᱣᱟ ᱠᱟᱹᱢᱤ ᱦᱚᱨᱟ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱮᱦᱚᱵ ᱞᱮᱫᱟ᱾ ᱟᱨ ᱱᱚᱰᱮᱱ ᱦᱚᱲᱟᱜ ᱠᱟᱛᱷᱟ ᱞᱮᱠᱟᱛᱮ ᱱᱚᱣᱟ ᱱᱚᱰᱮᱱ ᱠᱚ ᱡᱟᱦᱟᱸᱭ ᱱᱚᱣᱟ ᱟᱹᱛᱩ ᱨᱮᱱ ᱠᱟᱹᱞᱤᱭᱟᱹ ᱵᱮᱞᱮ, ᱱᱚᱣᱟ ᱠᱚᱪᱵᱮᱞ, ᱱᱚᱣᱟ ᱟᱹᱛᱩ ᱠᱚᱨᱮᱱ, ᱱᱚᱣᱟ ᱮᱞᱟᱠᱟ ᱨᱮᱱ ᱡᱟᱦᱟᱸᱭ ᱢᱮᱱᱟᱜ ᱠᱚᱣᱟ, ᱱᱩᱠᱩ ᱱᱚᱣᱟ ᱠᱚ ᱢᱮᱱ ᱞᱮᱫᱟ ᱠᱚ, ᱱᱚᱰᱮ ᱢᱟᱨᱟᱝ ᱵᱩᱨᱩᱣᱟᱜ ᱛᱷᱟᱱ ᱟᱞᱮ ᱞᱮ ᱵᱮᱨᱮᱫᱟ, ᱵᱮᱨᱮᱫ ᱟᱠᱟᱱᱟ, ᱢᱟ ᱛᱟᱦᱚᱞᱮ ᱥᱟᱹᱦᱤ ᱡᱩᱦᱤ ᱛᱟᱵᱚᱱ ᱯᱮ᱾ ᱛᱟᱦᱚᱞᱮ ᱱᱚᱣᱟ ᱯᱩᱨᱩᱞᱤᱭᱟᱹ ᱡᱮᱞᱟ ᱨᱮᱱ ᱢᱤᱫᱴᱟᱝ ᱥᱟᱹᱨᱤ ᱫᱷᱚᱨᱚᱢ ᱵᱟᱹᱭᱥᱤᱭᱟᱜ ᱡᱟᱦᱟᱸ ᱠᱚᱢᱤᱴᱤ ᱢᱮᱱᱟᱜ ᱫᱚ, ᱡᱮᱞᱟ ᱠᱩᱢᱩᱴ ᱢᱮᱱᱟᱜ ᱫᱚ, ᱱᱩᱠᱩᱣᱟᱜ ᱥᱟᱹᱦᱤ ᱡᱩᱦᱤ ᱛᱮ ᱟᱨ ᱵᱷᱟᱨᱚᱛ ᱥᱟᱹᱨᱤ ᱫᱷᱚᱨᱚᱢ ᱵᱟᱹᱭᱥᱤ ᱨᱮᱱᱟᱜ ᱦᱮᱰᱠᱩᱣᱟᱴᱟᱨ ᱥᱮ ᱢᱩᱬᱩᱫ ᱚᱯᱷᱤᱥ ᱨᱮᱱᱟᱜ ᱥᱟᱹᱦᱤ ᱡᱩᱦᱤ ᱛᱮ ᱱᱚᱣᱟ ᱵᱚᱸᱜᱟ ᱵᱩᱨᱩ ᱫᱚ ᱵᱮᱨᱮᱫ ᱟᱠᱟᱱᱟ᱾ ᱯᱨᱚᱛᱤ ᱥᱮᱨᱢᱟ ᱜᱮ ᱛᱮᱦᱮᱧ ᱞᱮᱠᱟᱱᱟᱜ ᱫᱤᱱ ᱨᱮ ᱦᱩᱭᱩᱜᱼᱟ? ᱦᱮᱸ, ᱯᱨᱚᱛᱤ ᱥᱮᱨᱢᱟ ᱜᱮ ᱦᱩᱭᱩᱜᱼᱟ᱾ ᱛᱮᱦᱮᱧ ᱞᱮᱠᱟᱱᱟᱜ ᱫᱤᱱ ᱨᱮ ᱱᱚᱣᱟ ᱡᱟᱦᱟᱸ ᱥᱚᱦᱨᱟᱭ ᱪᱟᱸᱫᱳ ᱨᱮᱱᱟᱜ ᱡᱟᱦᱟᱸ ᱠᱩᱱᱟᱹᱢᱤ ᱠᱟᱱ ᱫᱚ, ᱱᱚᱣᱟ ᱫᱚ ᱮᱛᱚᱦᱚᱵ ᱠᱷᱚᱱᱟᱜ ᱜᱮ ᱱᱚᱰᱮ ᱜᱮ ᱮᱦᱚᱵ ᱟᱠᱟᱱᱟ ᱟᱨ ᱱᱤᱭᱟᱹ ᱫᱤᱱ ᱨᱮᱜᱮ ᱦᱩᱭᱩᱜᱼᱟ᱾ ᱟᱪᱪᱷᱟ, ᱱᱤᱭᱟᱹ ᱛᱤᱱ ᱥᱮᱨᱢᱟ ᱦᱩᱭᱩᱜ ᱠᱟᱱᱟ ᱞᱟᱹᱭ ᱠᱮᱫᱟᱢ? ᱦᱮᱸ, ᱱᱚᱣᱟ ᱫᱚ 18 ᱥᱟᱞ ᱠᱷᱚᱱ ᱮᱦᱚᱵ ᱠᱟᱱᱟ, ᱱᱚᱣᱟ ᱛᱮᱦᱮᱧ ᱫᱚ 22 ᱦᱩᱭᱱᱟ, ᱛᱟᱦᱚᱞᱮ ᱱᱚᱣᱟ ᱢᱚᱬᱮ ᱥᱮᱨᱢᱟ ᱨᱮᱱᱟᱜ ᱦᱩᱭᱩᱜ ᱠᱟᱱᱟ ᱱᱚᱣᱟ ᱫᱚ᱾ ᱟᱪᱪᱷᱟ, ᱱᱤᱭᱟᱹ ᱵᱚᱸᱜᱟ ᱵᱩᱨᱩ ᱛᱤᱱᱟᱹᱜ ᱞᱟᱹᱠᱛᱤ ᱢᱮᱱᱟᱜᱼᱟ ᱱᱚᱣᱟ? ᱦᱮᱸ, ᱱᱚᱣᱟ ᱵᱚᱸᱜᱟ ᱵᱩᱨᱩ ᱞᱟᱹᱠᱛᱤ ᱢᱮᱱᱟᱜᱼᱟ᱾ ᱟᱵᱚ ᱱᱚᱣᱟ ᱯᱟᱧᱪᱮᱛ ᱵᱩᱨᱩ ᱟᱨ ᱱᱚᱣᱟ ᱡᱚᱛᱚ ᱵᱩᱨᱩ ᱠᱚ, ᱵᱩᱨᱩ ᱱᱟᱹᱲᱤ, ᱫᱟᱨᱮ ᱱᱟᱹᱲᱤ ᱠᱚ ᱥᱟᱱᱟᱢ ᱜᱮ ᱵᱚᱸᱜᱟ ᱨᱩᱯ ᱨᱮ ᱨᱚᱦᱚᱭ ᱢᱮᱱᱟᱜ ᱠᱚ ᱛᱟᱵᱚᱱᱟ᱾ ᱟᱨ ᱯᱟᱧᱪᱮᱛ ᱵᱩᱨᱩ ᱨᱮᱦᱚᱸ ᱵᱚᱸᱜᱟ ᱵᱩᱨᱩ ᱨᱚᱦᱚᱭ ᱢᱮᱱᱟᱜ ᱠᱚᱣᱟ᱾ ᱯᱟᱧᱪᱮᱛ ᱵᱩᱨᱩ ᱦᱚᱸ ᱢᱤᱫᱴᱟᱝ ᱵᱚᱸᱜᱟ ᱠᱟᱱ ᱜᱮᱭᱟᱭ᱾ ᱟᱫᱚ ᱚᱱᱟ ᱞᱮᱠᱟᱛᱮ ᱱᱚᱣᱟᱛᱮ ᱟᱵᱚ ᱥᱟᱱᱛᱟᱲ ᱡᱟᱹᱛᱤ ᱟᱠᱚᱣᱟᱜ ᱫᱷᱚᱨᱚᱢ ᱨᱮ, ᱟᱠᱚ ᱡᱟᱦᱟᱸᱭ ᱟᱫᱚᱜ ᱠᱟᱱ ᱦᱚᱲ, ᱟᱠᱚᱣᱟᱜ ᱡᱟᱹᱛᱤ ᱠᱷᱚᱱ ᱦᱚᱥᱚᱨᱚᱜ ᱠᱟᱱ ᱨᱮ, ᱱᱚᱣᱟ ᱱᱮᱢᱟᱪᱟᱨ ᱨᱮ ᱱᱚᱣᱟ ᱢᱟᱨᱟᱝ ᱵᱩᱨᱩᱣᱟᱜ ᱫᱮᱵᱟ ᱥᱮᱵᱟ ᱱᱚᱰᱮ ᱦᱩᱭᱩᱜ ᱠᱟᱱᱟ᱾ ᱫᱮᱥ ᱫᱤᱥᱚᱢ ᱨᱮ ᱟᱵᱚᱣᱟᱜ ᱫᱚ ᱢᱟᱨᱟᱝ ᱵᱩᱨᱩ ᱛᱷᱟᱱ ᱫᱚ ᱵᱟᱹᱱᱩᱜᱼᱟ, ᱢᱮᱱᱟᱜᱼᱟ ᱡᱟᱦᱮᱨ ᱮᱨᱟᱣᱟᱜ ᱛᱷᱟᱱ᱾ ᱡᱟᱦᱮᱨ ᱟᱭᱳᱣᱟᱜ ᱛᱷᱟᱱ ᱨᱮ, ᱡᱟᱦᱮᱨ ᱛᱷᱟᱱ ᱧᱩᱛᱩᱢ ᱨᱮ ᱟᱵᱚᱣᱟᱜ ᱫᱚ ᱫᱷᱚᱨᱚᱢ ᱠᱷᱩᱱᱴᱤ ᱢᱮᱱᱟᱜᱼᱟ᱾ ᱢᱮᱱᱠᱷᱟᱱ ᱢᱟᱨᱟᱝ ᱵᱩᱨᱩᱣᱟᱜ ᱛᱷᱟᱱ ᱫᱚ ᱚᱱᱠᱟ ᱫᱚ ᱛᱟᱞᱟ ᱟᱞᱟᱫᱟ ᱠᱟᱛᱮ ᱫᱚ ᱵᱚᱸᱜᱟ ᱵᱩᱨᱩ ᱫᱚ ᱵᱟᱝ ᱦᱩᱭᱩᱜᱼᱟ᱾ ᱛᱚᱵᱮ ᱱᱚᱣᱟ ᱯᱟᱧᱪᱮᱛ ᱵᱩᱨᱩᱣᱟᱜ ᱡᱟᱦᱟᱸ ᱛᱷᱟᱱ ᱨᱮ ᱱᱚᱰᱮ ᱢᱟᱨᱟᱝ ᱵᱩᱨᱩ ᱧᱩᱛᱩᱢ ᱛᱮ ᱱᱚᱣᱟ ᱵᱚᱸᱜᱟ ᱵᱩᱨᱩ ᱦᱩᱭᱩᱜ ᱠᱟᱱᱟ᱾ ᱱᱚᱣᱟ ᱫᱚ ᱱᱤᱨᱟᱢᱤᱥᱤ ᱵᱚᱸᱜᱟ ᱦᱩᱭᱩᱜᱼᱟ᱾ ᱱᱚᱰᱮ ᱫᱚ ᱫᱟᱲᱮ ᱠᱚᱫᱚ ᱵᱟᱠᱚ ᱞᱟᱜᱟᱜᱼᱟ᱾ ᱱᱚᱰᱮ ᱫᱚ ᱜᱩᱲ ᱛᱟᱵᱮᱱ, ᱜᱩᱲ ᱜᱚᱛᱚᱢ ᱟᱛᱮᱫ, ᱪᱤᱱᱤ ᱞᱟᱹᱰᱩ, ᱢᱤᱴᱷᱟᱹ ᱞᱟᱹᱰᱩ ᱛᱮᱫ, ᱯᱷᱚᱞ ᱯᱟᱠᱚᱲ ᱟᱛᱮᱫ, ᱱᱚᱣᱟ ᱵᱚᱸᱜᱟ ᱵᱩᱨᱩ ᱦᱩᱭᱩᱜᱼᱟ᱾ ᱟᱨ ᱱᱚᱣᱟ ᱛᱚ ᱥᱟᱱᱟᱢ ᱦᱚᱲ ᱠᱚ, ᱫᱮᱥ ᱫᱤᱥᱚᱢ ᱦᱚᱲ ᱠᱚ ᱥᱩᱯᱨᱩᱫᱚᱜ ᱠᱟᱱᱟ, ᱱᱩᱠᱩ ᱵᱩᱡᱽ ᱫᱟᱠᱚ ᱢᱟᱨᱟᱝ ᱵᱩᱨᱩᱣᱟᱜ ᱢᱟᱦᱟᱛᱛᱚ ᱪᱮᱫ ᱠᱟᱱᱟ᱾ ᱚᱱᱟ ᱦᱚᱛᱮᱡ ᱛᱮ ᱟᱵᱚ ᱱᱚᱣᱟ ᱨᱮᱱᱟᱜ ᱞᱟᱹᱠᱛᱤ ᱢᱮᱱᱟᱜ ᱠᱟᱫᱟ, ᱱᱚᱰᱮ ᱦᱚᱲ ᱠᱚ ᱢᱚᱱᱮ ᱞᱮᱫᱟ ᱟᱨ ᱤᱧ ᱦᱚᱧ ᱢᱚᱱᱮ ᱞᱮᱫᱟ᱾ ᱚᱱᱟ ᱞᱮᱠᱟᱛᱮ ᱱᱚᱣᱟ ᱵᱮᱨᱮᱫ ᱟᱠᱟᱱᱟ ᱟᱨ ᱱᱤᱛᱚᱜ ᱠᱟᱹᱢᱤ ᱥᱮᱫ ᱦᱤᱡᱩᱜ ᱠᱟᱱ ᱜᱮᱭᱟ, ᱦᱚᱲ ᱠᱚ ᱦᱤᱡᱩᱜ ᱠᱟᱱᱟ᱾ ᱱᱩᱠᱩ ᱩᱱᱟᱹᱜ ᱦᱚᱲ ᱠᱚ ᱫᱮᱥ ᱫᱤᱥᱚᱢ ᱠᱚ ᱡᱟᱣᱨᱟ ᱟᱠᱟᱱᱟ ᱠᱚ, ᱧᱮᱞᱮᱫ ᱠᱚᱣᱟ ᱵᱚᱱ᱾ ᱱᱚᱰᱮ ᱥᱩᱨ ᱥᱩᱯᱩᱨ ᱦᱚᱲ ᱠᱚᱣᱟᱜ ᱱᱚᱰᱮ ᱪᱮᱫ ᱞᱮᱠᱟ ᱜᱚᱲᱚ ᱵᱟ ᱪᱮᱫ ᱞᱮᱠᱟ ᱨᱟᱹᱥᱠᱟᱹ ᱵᱩᱡᱩᱜ ᱠᱟᱱᱟ? ᱩᱱᱠᱩ ᱠᱚᱣᱟᱜ ᱜᱮ, ᱩᱱᱠᱩ ᱥᱩᱨ ᱥᱩᱯᱩᱨ ᱦᱚᱲᱟᱜ ᱜᱮᱛᱚ ᱱᱚᱣᱟ ᱫᱚ ᱠᱟᱹᱢᱤ ᱦᱚᱨᱟ ᱠᱟᱱᱟ᱾ ᱟᱞᱮ ᱡᱟᱦᱟᱸ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱᱟᱜ ᱡᱚᱛᱚ ᱤᱭᱩᱱᱤᱴ ᱠᱚ ᱡᱟᱣᱨᱟ ᱟᱠᱟᱱᱟ᱾ ᱱᱚᱣᱟ ᱥᱚᱸᱜᱮ ᱟᱵᱚ ᱱᱚᱣᱟ ᱞᱳᱠᱟᱞ ᱨᱮᱱ ᱛᱤᱱᱟᱹᱜ ᱥᱚᱝᱜᱚᱴᱷᱚᱱ ᱠᱚ ᱢᱮᱱᱟᱜ ᱠᱚᱫᱚ, ᱱᱩᱠᱩ ᱦᱚᱸ ᱡᱩᱠᱛᱚ ᱢᱮᱱᱟᱜ ᱠᱚᱣᱟ᱾ ᱟᱵᱚ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱛᱚ ᱟᱵᱚ ᱡᱚᱛᱚ ᱜᱮ ᱢᱟᱹᱡᱷᱤ ᱯᱟᱨᱜᱟᱱᱟ ᱥᱤᱥᱴᱮᱢ ᱨᱮᱜᱮ ᱟᱵᱚ ᱥᱟᱹᱨᱤ ᱫᱷᱚᱨᱚᱢ ᱟᱹᱛᱤᱧ ᱢᱮᱱᱟᱜᱼᱟ᱾ ᱩᱱᱠᱩ ᱥᱟᱹᱦᱤᱡᱩᱦᱤ ᱢᱮᱱᱟᱜ ᱠᱚᱣᱟ᱾ ᱚᱱᱟ ᱥᱟᱶᱛᱮ ᱟᱵᱚᱨᱮᱱ ᱡᱟᱦᱟᱸᱭ ᱮᱥᱮᱠᱟ ᱢᱮᱱᱟᱭ ᱠᱚᱫᱚ, ᱱᱩᱠᱩ ᱦᱚᱸ ᱥᱟᱹᱦᱤᱡᱩᱦᱤ ᱢᱮᱱᱟᱜ ᱠᱚᱣᱟ᱾ ᱟᱨᱚ ᱛᱤᱱᱟᱹᱜ ᱜᱚᱱᱚᱥᱚᱝᱜᱚᱱ ᱠᱚᱨᱮ ᱢᱮᱱᱟᱜ ᱠᱚᱫᱚ, ᱥᱟᱹᱨᱤ ᱫᱷᱚᱨᱚᱢ ᱠᱳᱰ ᱠᱚᱢᱤᱴᱤ ᱵᱮᱨᱮᱫ ᱟᱠᱟᱱᱟ᱾ ᱱᱚᱣᱟ ᱠᱳᱰ ᱠᱚᱢᱤᱴᱤ ᱨᱮᱱ ᱥᱟᱹᱨᱤ ᱫᱷᱚᱨᱚᱢ ᱯᱨᱚᱪᱟᱨ ᱞᱮᱠᱟᱛᱮ ᱩᱱᱠᱩ ᱥᱟᱱᱟᱢ ᱥᱚᱝᱜᱚᱴᱷᱚᱱ ᱜᱮ, 23ᱴᱤ ᱥᱚᱝᱜᱚᱴᱷᱚᱱ ᱜᱮ ᱱᱚᱣᱟ ᱠᱟᱹᱢᱤ ᱨᱮ ᱥᱟᱹᱦᱤᱡᱩᱦᱤ ᱥᱩᱯᱨᱩᱫ ᱢᱮᱱᱟᱜ ᱠᱚᱣᱟ᱾ ᱚᱱᱠᱟ ᱞᱮᱠᱟᱛᱮ ᱥᱟᱱᱟᱢ ᱡᱟᱹᱛᱤ ᱜᱮ ᱢᱮᱱᱟᱜ ᱠᱚᱣᱟ᱾ ᱟᱨ ᱞᱳᱠᱟᱞ ᱦᱚᱲ ᱛᱚ ᱱᱩᱠᱩ ᱩᱫᱽᱢᱟᱫᱚᱱᱟ ᱛᱮᱜᱮ ᱫᱚ ᱦᱩᱭᱩᱜ ᱠᱟᱱᱟ ᱠᱚ᱾ ᱱᱩᱠᱩ ᱫᱚ ᱱᱚᱜᱼᱚᱭ ᱱᱚᱣᱟ ᱵᱟᱠᱚ ᱥᱟᱹᱦᱤᱡᱩᱦᱤ ᱞᱮᱠᱷᱟᱱ ᱟᱞᱮ ᱩᱱᱟᱹᱜ ᱦᱚᱲᱮ ᱫᱟᱨᱟᱢ ᱠᱚᱣᱟ ᱪᱮᱫᱟᱜ? ᱚᱠᱚᱭ? ᱚᱱᱟ ᱫᱮᱥ ᱫᱤᱥᱚᱢ ᱠᱚ ᱩᱱᱟᱹᱜ ᱦᱚᱲ ᱵᱚᱱ ᱦᱮᱡ ᱟᱠᱟᱱᱟ ᱵᱚᱱ, ᱩᱱᱠᱩ ᱟᱛᱟᱝ ᱫᱟᱨᱟᱢᱮᱫ ᱠᱟᱱᱟ᱾ ᱱᱩᱭ ᱱᱚᱣᱟ ᱛᱮᱦᱮᱧ ᱪᱟᱞᱟᱣᱮᱱ 15 ᱫᱤᱱ ᱠᱷᱚᱱᱟᱜ ᱱᱩᱠᱩᱣᱟᱜ ᱢᱤᱫᱴᱟᱝ ᱩᱛᱥᱚᱵ ᱧᱩᱨᱩ ᱠᱟᱱᱟ᱾ ᱱᱚᱜᱼᱚᱭ ᱵᱩᱨᱩ ᱨᱮᱱᱟᱜ ᱩᱱᱟᱹᱜ ᱫᱟᱨᱮ ᱛᱟᱦᱮᱸ ᱠᱟᱱᱟ, ᱩᱱᱟᱹᱜ ᱫᱷᱤᱨᱤ ᱠᱚ ᱛᱟᱦᱮᱸ ᱠᱟᱱᱟ, ᱱᱚᱣᱟ ᱠᱚ ᱥᱚᱡᱷᱮ ᱠᱟᱫᱟ ᱠᱚ, ᱦᱚᱲ ᱡᱟᱛᱮ ᱠᱚ ᱚᱥᱩᱵᱤᱫᱷᱟ ᱵᱟᱝ ᱦᱩᱭᱩᱜ, ᱚᱱᱟ ᱞᱮᱠᱟᱛᱮ᱾ ᱟᱨ ᱟᱯᱮ ᱫᱚ ᱚᱠᱟ ᱠᱷᱚᱱ ᱯᱮ ᱦᱮᱡ ᱠᱟᱱᱟ? ᱦᱮᱸ, ᱟᱞᱮ ᱫᱚ, ᱤᱧ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱤᱧ ᱫᱚ ᱜᱩᱨᱩ ᱠᱟᱹᱱᱟᱹᱧ᱾ ᱜᱩᱨᱩ ᱠᱮᱱᱫᱨᱤᱠ ᱟᱞᱮᱭᱟᱜ ᱥᱚᱝᱜᱚᱴᱷᱚᱱ ᱢᱮᱱᱟᱜᱼᱟ᱾ ᱤᱧ ᱫᱚ ᱦᱩᱜᱽᱞᱤ ᱢᱩᱞᱩᱠ ᱠᱷᱚᱱᱤᱧ ᱦᱮᱡ ᱠᱟᱱᱟ᱾ ᱚᱸᱰᱮ ᱦᱮᱰ ᱚᱯᱷᱤᱥ ᱢᱮᱱᱟᱜᱼᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤᱭᱟᱜ᱾ ᱟᱨ ᱚᱱᱟ ᱞᱮᱠᱟᱛᱮ ᱟᱞᱮ ᱩᱱᱠᱩ ᱞᱮ ᱦᱮᱡ ᱠᱟᱱᱟ᱾ ᱟᱨ ᱱᱚᱣᱟ ᱯᱩᱨᱩᱞᱤᱭᱟᱹ ᱡᱮᱞᱟ ᱨᱮᱱᱟᱜ ᱠᱩᱢᱩᱴ ᱢᱟ ᱢᱮᱱᱟᱜ ᱜᱮ᱾ ᱛᱟᱦᱞᱮ ᱱᱚᱰᱮ ᱛᱟᱦᱞᱮ ᱦᱮᱡ ᱠᱟᱛᱮ ᱨᱟᱹᱥᱠᱟᱹ? ᱦᱮᱸ, ᱨᱟᱹᱥᱠᱟᱹ ᱛᱚ ᱵᱚᱴᱷᱮ, ᱨᱟᱹᱥᱠᱟᱹ ᱛᱚ ᱠᱟᱱ ᱜᱮᱭᱟ᱾ ᱱᱚᱜᱼᱚᱭ ᱛᱚ ᱵᱚᱸᱜᱟ ᱵᱩᱨᱩ ᱦᱩᱭᱱᱟ, ᱵᱚᱸᱜᱟ ᱵᱩᱨᱩ ᱨᱮ ᱚᱱᱟ ᱵᱤᱱᱛᱤ ᱦᱩᱭᱱᱟ, ᱵᱚᱸᱜᱟ ᱵᱟᱸᱠᱷᱮᱲ ᱦᱩᱭᱱᱟ, ᱵᱚᱸᱜᱟ ᱵᱟᱸᱠᱷᱮᱲ ᱱᱟᱭᱠᱮ ᱵᱚᱸᱜᱟ ᱠᱮᱫᱟ, ᱥᱟᱱᱟᱢ ᱦᱚᱲ ᱠᱚᱛᱮ ᱞᱮ ᱵᱚᱱ ᱵᱟᱸᱠᱷᱮᱲ ᱡᱩᱛ ᱠᱮᱫᱟ᱾ ᱤᱧ ᱦᱚᱭᱛᱳ ᱤᱧ ᱯᱳᱭᱞᱳᱧ ᱞᱟᱹᱭ ᱠᱮᱫ ᱨᱮᱦᱚᱸ, ᱥᱟᱱᱟᱢ ᱦᱚᱲ ᱠᱚ ᱜᱚᱲᱚᱭᱮᱱᱟ᱾ ᱚᱱᱟ ᱞᱮᱠᱟᱛᱮ ᱨᱟᱹᱥᱠᱟᱹ ᱛᱚ ᱵᱚᱴᱷᱮ, ᱡᱤᱣᱤ ᱨᱮᱱᱟᱜ ᱨᱟᱹᱥᱠᱟᱹ ᱛᱤᱨᱯᱤᱛ ᱵᱟᱝ ᱛᱟᱦᱮᱸ ᱞᱮᱱᱠᱷᱟᱱ ᱟᱵᱚ ᱪᱤᱠᱟᱹᱛᱮᱢ ᱦᱤᱡᱩᱜᱼᱟ? ᱟᱵᱚ ᱱᱩᱠᱩ ᱛᱮ ᱟᱹᱰᱤ ᱫᱚ ᱦᱟᱲᱟᱢ ᱦᱚᱲ ᱵᱟᱠᱚ ᱦᱮᱡ ᱫᱟᱲᱮᱭᱟᱜᱼᱟ, ᱱᱩᱠᱩ ᱦᱚᱸ ᱠᱤᱱᱛᱩ ᱱᱚᱰᱮ ᱱᱚᱣᱟ ᱦᱤᱡᱩᱜ ᱠᱟᱱᱟ᱾ ᱟᱨ ᱱᱚᱣᱟ ᱢᱟᱨᱟᱝ ᱵᱩᱨᱩ ᱛᱷᱟᱱ ᱨᱮ ᱵᱚᱸᱜᱟ ᱵᱩᱨᱩ ᱠᱟᱛᱮ ᱦᱚᱲᱟᱜ ᱢᱤᱫᱴᱟᱝ ᱜᱩᱱ ᱠᱚ ᱧᱟᱢ ᱠᱟᱫᱟ᱾ ᱡᱟᱦᱟᱸᱭ ᱱᱚᱣᱟ ᱮᱞᱟᱠᱟ ᱨᱮᱱ ᱦᱚᱲ ᱚᱥᱩᱥᱛᱷᱚ ᱠᱚ ᱛᱟᱦᱮᱸ ᱠᱟᱱᱟ, ᱟᱠᱚᱣᱟᱜ ᱯᱟᱹᱛᱭᱟᱹᱣ ᱞᱮᱠᱟᱛᱮ ᱱᱚᱰᱮ ᱥᱚᱯᱚᱦᱚᱫ ᱠᱟᱛᱮ ᱱᱩᱠᱩ ᱢᱤᱫᱴᱟᱝ ᱦᱟᱲᱟᱢ ᱦᱚᱲᱮ ᱩᱱᱤ ᱦᱮᱡ ᱞᱮᱱᱟ, ᱩᱱᱤ ᱫᱚ ᱯᱚᱝᱜᱩᱭ ᱛᱟᱦᱮᱸ ᱠᱟᱱᱟ, ᱱᱩᱭᱮ ᱛᱟᱲᱟᱢ ᱠᱮᱫᱟ᱾ ᱚᱱᱟ ᱞᱮᱠᱟᱛᱮ ᱟᱨᱚ ᱦᱚᱲᱟᱜ ᱢᱤᱫᱴᱟᱝ ᱤᱭᱟᱹ ᱦᱮᱡ ᱮᱱᱟ᱾ ᱚᱱᱟ ᱞᱮᱠᱟᱛᱮ ᱨᱟᱹᱥᱠᱟᱹ ᱛᱚ ᱢᱮᱱᱟᱜ ᱜᱮᱭᱟ, ᱚᱵᱚᱥᱥᱳᱭ ᱨᱟᱹᱥᱠᱟᱹ ᱛᱟᱦᱮᱱᱟ᱾ ᱡᱤᱣᱤ ᱨᱮ ᱨᱟᱹᱥᱠᱟᱹ ᱵᱟᱝ ᱛᱟᱦᱮᱸ ᱞᱮᱱᱠᱷᱟᱱ ᱟᱨ ᱵᱚᱸᱜᱟ ᱪᱤᱠᱟᱹᱛᱮ ᱟᱡ ᱛᱤᱨᱯᱤᱛᱮ ᱧᱟᱢᱟ? ᱵᱚᱸᱜᱟ ᱮᱢ ᱛᱚ ᱡᱤᱣᱤ ᱠᱷᱚᱱᱟᱜ ᱟᱯᱱᱟᱨ ᱥᱩᱯᱨᱩᱫᱚᱜ ᱜᱮ ᱛᱚ ᱦᱟᱸᱜ, ᱨᱟᱹᱥᱠᱟᱹ ᱜᱮ ᱛᱚ ᱦᱩᱭᱩᱜ ᱠᱟᱱᱟ ᱩᱱᱤᱭᱟᱜ ᱫᱚ, ᱚᱱᱟ ᱫᱚ ᱵᱷᱚᱠᱛᱤ ᱡᱳᱜᱽ ᱨᱮᱜᱮ ᱩᱱᱤ ᱫᱚ ᱡᱟᱜᱟᱜᱼᱟᱭ, ᱥᱮᱵᱟᱭ ᱦᱟᱛᱟᱣᱟ᱾ ᱦᱮᱸ, ᱡᱚᱦᱟᱨ ᱜᱮ ᱢᱟᱨᱟᱝ ᱵᱩᱨᱩ᱾ ᱟᱨᱦᱚᱸ ᱱᱚᱝᱠᱟ ᱜᱮ ᱥᱟᱱᱛᱟᱲ ᱠᱚᱣᱟᱜ ᱥᱟᱱᱟᱢ ᱨᱚᱠᱚᱢ ᱠᱷᱚᱵᱚᱨ ᱧᱟᱢ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱦᱮᱸ, ᱱᱟᱣᱟ ᱡᱟᱦᱟᱸᱭ ᱱᱤᱭᱟᱹ ᱪᱮᱱᱮᱞ ᱨᱮᱵᱚᱱ ᱦᱤᱡᱩᱜ ᱠᱟᱱᱟ, ᱚᱵᱚᱥᱥᱳᱭ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱢᱟ ᱛᱟᱦᱚᱞᱮ ᱡᱚᱦᱟᱨ᱾